ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱥᱟᱡᱟᱣ ᱠᱤᱫᱤᱧ᱾ ᱤᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱤᱛᱤ ᱢᱩᱨᱢᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱷᱟᱨᱚᱛ ᱫᱚ ᱫᱟᱨᱟᱭ ᱠᱟᱱ 5 ᱥᱮᱨᱢᱟ ᱨᱮ ᱵᱤᱠᱚᱥᱤᱛ ᱵᱷᱟᱨᱚᱛ ᱞᱮᱠᱟᱛᱮ ᱛᱤᱸᱜᱩ ᱠᱮᱴᱮᱡ ᱩᱛᱟᱹᱨᱚᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱚᱱᱟ ᱫᱟᱨᱟᱭ ᱠᱟᱱ 5 ᱥᱮᱨᱢᱟ ᱫᱚ ᱫᱤᱥᱩᱣᱟᱹ ᱠᱚ ᱴᱷᱮᱱ ᱟᱹᱰᱤ ᱜᱚᱱᱚᱝ ᱟᱱᱟᱜ ᱚᱠᱛᱚ ᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱱᱟᱣᱟ ᱫᱤᱞᱞᱤ ᱨᱮ ᱥᱟᱯᱲᱟᱣ ᱞᱮᱱ ᱵᱤᱡᱮᱯᱤᱭᱟᱜ ᱵᱟᱨ ᱢᱟᱦᱟᱨᱤ ᱡᱟᱹᱛᱤᱭᱟᱹᱨᱤ ᱢᱤᱫᱩᱱ ᱨᱮᱭᱟᱜ ᱢᱩᱪᱟᱹᱫ ᱞᱮᱠᱪᱟᱨ ᱨᱮ ᱚᱱᱟ ᱠᱚ ᱠᱟᱛᱷᱟᱭ ᱞᱟᱹᱭ ᱟᱠᱟᱫᱼᱟ᱾ ᱟᱡᱟᱜ ᱟᱹᱭᱩᱨ ᱥᱩᱛᱩᱜ ᱠᱮᱱᱫᱨᱚ ᱥᱚᱨᱠᱟᱨ ᱫᱚ ᱯᱟᱨᱚᱢᱮᱱ 10 ᱥᱮᱨᱢᱟ ᱨᱮ ᱟᱭᱢᱟ ᱩᱛᱱᱟᱹᱣ ᱟᱱᱟᱜ ᱯᱟᱱᱛᱷᱟ ᱠᱚ ᱥᱟᱶ ᱥᱟᱶᱛᱮ ᱥᱟᱦᱟᱥ ᱥᱟᱞᱟᱜ ᱟᱭᱢᱟ ᱴᱷᱟᱲᱚ ᱜᱚᱴᱟᱭ ᱦᱟᱛᱟᱣ ᱟᱠᱟᱫᱼᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱯᱩᱨᱩᱵ ᱵᱚᱨᱫᱷᱚᱢᱟᱱ ᱡᱤᱞᱟᱹ ᱨᱮᱭᱟᱜ ᱡᱟᱢᱟᱞᱯᱩᱨ ᱜᱷᱟᱞᱚᱜ ᱯᱚᱱᱚᱛ ᱨᱮᱭᱟᱜ ᱡᱩᱫᱟᱹ ᱡᱩᱫᱟᱹ ᱡᱤᱞᱟᱹ ᱠᱷᱚᱱ ᱟᱫᱷᱟᱨ ᱠᱟᱨᱰ ᱵᱟᱹᱛᱤᱞ ᱠᱟᱜ ᱨᱮᱭᱟᱜ ᱠᱷᱚᱵᱚᱨ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱮ ᱦᱚᱲ ᱠᱚᱣᱟᱜ ᱞᱟᱹᱞᱤᱥ ᱦᱟᱛᱟᱣ ᱞᱟᱹᱜᱤᱫ ᱛᱮ ᱢᱤᱫᱴᱟᱝ ᱯᱳᱨᱴᱟᱞ ᱛᱮᱭᱟᱨ ᱮ ᱦᱩᱠᱩᱢ ᱟᱠᱟᱫᱼᱟ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱯᱚᱱᱚᱛ ᱨᱤᱱᱤᱡ ᱢᱩᱠᱷᱭᱟᱹ ᱥᱩᱛᱨᱮᱛ ᱢᱟᱱᱚᱛᱟᱱ ᱵᱷᱚᱜᱚᱵᱚᱛᱤ ᱯᱨᱚᱥᱟᱫᱽ ᱜᱳᱯᱟᱞᱤᱠᱟ ᱚᱱᱟᱭ ᱦᱩᱠᱩᱢ ᱟᱠᱟᱫᱮᱭᱟ᱾ ᱵᱤᱨᱵᱷᱩᱢ ᱡᱤᱞᱟᱹ ᱨᱮᱭᱟᱜ ᱥᱤᱣᱲᱤ ᱨᱮ ᱥᱟᱯᱲᱟᱣ ᱞᱮᱱ ᱢᱤᱫ ᱥᱟᱥᱚᱱ ᱛᱟᱹᱨᱤ ᱫᱩᱯᱩᱲᱩᱵ ᱨᱮ ᱥᱮᱞᱮᱫ ᱠᱟᱛᱮ ᱞᱮᱠᱪᱟᱨ ᱚᱠᱛᱮ ᱢᱟᱱᱚᱛᱤᱭᱟᱹ ᱢᱩᱠᱷᱭᱚᱢᱚᱱᱛᱨᱤ ᱫᱚ ᱚᱱᱟᱭ ᱦᱩᱠᱩᱢ ᱟᱠᱟᱫᱼᱟ᱾ ᱟᱭᱢᱟ ᱦᱚᱲᱟᱜ ᱟᱫᱷᱟᱨ ᱠᱟᱨᱰ ᱨᱮᱭᱟᱜ ᱞᱤᱝᱠ ᱠᱟᱴᱟᱣ ᱠᱟᱜ ᱦᱩᱭᱩᱜ ᱠᱟᱱᱟ᱾ ᱞᱳᱠᱥᱚᱵᱷᱟ ᱵᱟᱪᱷᱱᱟᱣ ᱢᱟᱲᱟᱝ ᱦᱚᱲ ᱠᱚ ᱵᱤᱱᱟᱹ ᱯᱩᱭᱥᱟᱹ ᱨᱮᱭᱟᱜ ᱨᱮᱥᱚᱱ ᱟᱞᱚ ᱠᱚ ᱦᱟᱛᱟᱣ ᱫᱟᱲᱮᱭᱟᱜ ᱢᱟ, ᱚᱱᱟ ᱠᱚ ᱥᱟᱶ ᱥᱟᱶᱛᱮ ᱞᱚᱠᱠᱷᱤᱨ ᱵᱷᱟᱱᱰᱟᱨ ᱨᱮᱭᱟᱜ ᱵᱷᱟᱛᱟ ᱴᱟᱠᱟ, ᱵᱮᱝᱠ ᱨᱤᱱ ᱮᱢᱟᱱ ᱟᱞᱚ ᱠᱚ ᱧᱟᱢ ᱢᱟ, ᱚᱱᱟ ᱞᱟᱹᱜᱤᱫ ᱛᱮ ᱚᱱᱠᱟᱱ ᱠᱟᱹᱢᱤᱜ ᱠᱟᱱᱟ ᱢᱮᱱᱛᱮ ᱩᱱᱤ ᱫᱚᱭ ᱞᱟᱹᱞᱤᱥ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱤᱱ ᱦᱚᱲ ᱠᱚ ᱥᱚᱱᱛᱚᱨ ᱠᱟᱛᱮ ᱩᱱᱤ ᱫᱚ ᱟᱨᱦᱚᱸᱭ ᱞᱟᱹᱭ ᱟᱠᱟᱫᱼᱟ ᱡᱮ NRC, CAA ᱪᱟᱹᱞᱩ ᱨᱮᱭᱟᱜ ᱫᱚᱦᱲᱟ ᱠᱩᱨᱩᱢᱩᱴᱩ ᱮᱦᱚᱵ ᱟᱠᱟᱱᱟ᱾ ᱥᱚᱱᱫᱮᱥᱠᱷᱟᱞᱤ ᱨᱮᱭᱟᱜ ᱜᱷᱚᱴᱚᱱ ᱤᱫᱤ ᱠᱟᱛᱮ ᱯᱚᱱᱚᱛ ᱥᱚᱨᱠᱟᱨ ᱫᱚ ᱞᱟᱹᱞᱤᱥ ᱧᱟᱢ ᱥᱟᱶ ᱥᱟᱶᱛᱮ ᱞᱟᱹᱠᱛᱤᱭᱟᱱ ᱵᱮᱵᱚᱥᱛᱷᱟᱭ ᱦᱟᱛᱟᱣ ᱟᱠᱟᱫ ᱨᱮᱦᱚᱸ ᱵᱤᱡᱮᱯᱤ ᱫᱚ ᱚᱥᱟᱱᱛᱤ ᱥᱤᱨᱡᱟᱹᱣ ᱨᱮᱭᱟᱜ ᱮ ᱠᱩᱨᱩᱢᱩᱴᱩᱭᱮᱫᱼᱟ᱾ ᱚᱱᱟ ᱮᱞᱟᱠᱟ ᱨᱤᱱ ᱛᱤᱨᱞᱟᱹ ᱠᱚ ᱴᱷᱮᱱ ᱠᱷᱚᱱ ᱵᱮᱵᱟᱹᱲᱤᱡ ᱱᱟᱦᱟᱪᱟᱨ ᱨᱮᱭᱟᱜ ᱡᱟᱦᱟᱸ ᱞᱮᱠᱟᱱ ᱞᱟᱹᱞᱤᱥ ᱜᱮ ᱵᱟᱝ ᱧᱟᱢ ᱟᱠᱟᱱᱟ ᱢᱮᱱᱛᱮ ᱦᱚᱸ ᱢᱟᱱᱚᱛᱤᱭᱟᱹ ᱢᱩᱠᱷᱭᱚᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱛᱤᱨᱞᱟᱹ ᱥᱤᱵᱤᱠ ᱵᱷᱚᱞᱮᱱᱴᱤᱭᱟᱨ ᱠᱚᱣᱟᱜ ᱵᱚᱫᱞᱤ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱠᱷᱟᱥ ᱯᱟᱹᱣᱲᱤᱭ ᱥᱟᱵ ᱮᱫᱼᱟ᱾ ᱡᱟᱶᱟᱭ ᱟᱠᱟᱱ ᱠᱚ ᱛᱤᱨᱞᱟᱹ ᱥᱤᱵᱤᱠ ᱵᱷᱚᱞᱮᱱᱴᱤᱭᱟᱨ ᱠᱚᱫᱚ ᱡᱮ ᱡᱟᱦᱟᱨ ᱡᱟᱶᱟᱭ ᱚᱲᱟᱜ ᱨᱮᱭᱟᱜ ᱴᱷᱤᱠᱟᱹᱱᱟ ᱨᱮ ᱴᱨᱟᱱᱥᱯᱷᱟᱨ ᱠᱚ ᱦᱟᱛᱟᱣ ᱫᱟᱲᱮᱭᱟᱜᱼᱟ᱾ ᱯᱩᱞᱤᱥ ᱠᱚᱢᱤᱥᱚᱱᱟᱨ, SP, IG ᱠᱚᱣᱟᱜ ᱢᱟᱫᱽᱫᱷᱚᱢ ᱛᱮ ᱚᱱᱠᱟᱱ ᱵᱚᱫᱞᱤᱭᱟᱜ ᱟᱨᱫᱟᱥ ᱜᱟᱱᱚᱜᱼᱟ᱾ ᱦᱚᱞᱟ ᱜᱮ ᱚᱱᱟ ᱱᱤᱭᱮ ᱢᱤᱫᱴᱟᱝ ᱱᱳᱴᱤᱥ ᱡᱟᱹᱨᱤ ᱟᱠᱟᱱᱟ᱾ ᱛᱚᱸᱜᱮ ᱯᱷᱮᱵᱽᱨᱩᱣᱟᱨᱤ ᱟᱨ ᱫᱟᱨᱟᱭ ᱠᱟᱱ ᱢᱟᱨᱪ ᱪᱟᱸᱫᱚ ᱞᱟᱹᱜᱤᱫ ᱛᱮ ᱠᱮᱱᱫᱨᱤᱭᱚ ᱥᱚᱨᱠᱟᱨ ᱫᱚ ᱯᱚᱱᱚᱛ ᱥᱚᱨᱠᱟᱨ ᱪᱟᱸᱫᱚ ᱯᱤᱪᱷᱤ 14,304 ᱠᱤᱞᱳᱞᱤᱴᱟᱨ ᱠᱮᱨᱳᱥᱤᱱ ᱥᱩᱱᱩᱢᱮ ᱮᱢᱟᱭᱟ᱾ ᱠᱮᱱᱫᱨᱤᱭᱚ ᱯᱮᱴᱨᱳᱞᱤᱭᱟᱢ ᱢᱚᱱᱛᱨᱚᱠ ᱯᱟᱦᱴᱟ ᱠᱷᱚᱱ ᱯᱚᱱᱚᱛ ᱥᱚᱨᱠᱟᱨ ᱴᱷᱮᱱ ᱚᱱᱟ ᱥᱩᱱᱩᱢ ᱵᱟᱠᱷᱨᱟ ᱟᱠᱟᱱ ᱨᱮᱭᱟᱜ ᱠᱟᱛᱷᱟ ᱵᱟᱲᱟᱭ ᱦᱚᱪᱚ ᱦᱩᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ ᱡᱟᱱᱩᱣᱟᱨᱤ ᱪᱟᱸᱫᱚ ᱫᱷᱟᱹᱵᱤᱡ ᱯᱚᱱᱚᱛ ᱞᱟᱹᱜᱤᱫ ᱛᱮ ᱪᱟᱸᱫᱚ ᱯᱤᱪᱷᱤ ᱠᱮᱨᱳᱥᱤᱱ ᱥᱩᱱᱩᱢ ᱨᱮᱭᱟᱜ ᱵᱟᱠᱷᱨᱟ ᱫᱚ ᱛᱟᱦᱮᱸ ᱠᱟᱱᱟ 58,668 ᱠᱤᱞᱳᱞᱤᱴᱟᱨ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱯᱚᱱᱚᱛ ᱨᱤᱱ 21 ᱞᱟᱠᱷ ᱦᱚᱲᱟᱜ 100 ᱢᱟᱦᱟ ᱨᱮᱭᱟᱜ ᱵᱟᱝ ᱧᱟᱢ ᱴᱟᱠᱟᱭ ᱮᱢᱟ ᱠᱚᱣᱟ᱾ ᱢᱩᱨᱥᱤᱫᱟᱵᱟᱫᱽ ᱡᱤᱞᱟᱹ ᱨᱮ 2 ᱞᱟᱠᱷ ᱦᱚᱲᱟᱜ ᱯᱟᱣᱱᱟ ᱟᱭ ᱩᱢᱟᱹᱱ 150 ᱠᱳᱴᱤ ᱴᱟᱠᱟ ᱢᱮᱴᱟᱣ ᱨᱮᱭᱟᱜ ᱠᱟᱹᱢᱤ ᱮᱦᱚᱵ ᱟᱠᱟᱱᱟ᱾ ᱡᱤᱞᱟᱹ ᱨᱮᱭᱟᱜ ᱡᱷᱚᱛᱚᱢ ᱵᱞᱚᱠ ᱨᱮ ᱯᱟᱣᱱᱟ ᱴᱟᱠᱟ ᱧᱟᱧᱟᱢ ᱠᱚᱣᱟᱜ ᱧᱩᱛᱩᱢ ᱞᱤᱥᱴᱤ ᱛᱮᱭᱟᱨ ᱠᱟᱹᱢᱤ ᱪᱟᱞᱟᱜ ᱠᱟᱱᱟ᱾ ᱡᱤᱞᱟᱹ ᱨᱮᱭᱟᱜ ᱵᱮᱞᱰᱟᱸᱜᱟ 1 ᱱᱚᱢᱵᱚᱨ ᱟᱭ ᱩᱢᱟᱹᱱ 9 ᱠᱳᱴᱤ ᱴᱟᱠᱟ, ᱵᱮᱞᱰᱟᱸᱜᱟ 2 ᱱᱚᱢᱵᱚᱨ ᱵᱞᱚᱠ ᱨᱮ ᱟᱭ ᱩᱢᱟᱹᱱ 3 ᱠᱳᱴᱤ ᱴᱟᱠᱟ, ᱦᱚᱨᱤᱦᱚᱨᱯᱟᱲᱟ ᱵᱞᱚᱠ ᱨᱮ ᱟᱭ ᱩᱢᱟᱹᱱ 5 ᱠᱳᱴᱤ ᱴᱟᱠᱟ, ᱵᱚᱦᱚᱨᱚᱢᱯᱩᱨ ᱵᱞᱚᱠ ᱨᱮ ᱟᱨ ᱱᱚᱣᱫᱟ ᱵᱞᱚᱠ ᱨᱮ ᱟᱭ ᱩᱢᱟᱹᱱ 3 ᱠᱳᱴᱤ ᱴᱟᱠᱟ ᱯᱟᱣᱱᱟ ᱢᱮᱱᱟᱜ ᱛᱟᱠᱚᱣᱟ ᱢᱮᱱᱛᱮ ᱵᱟᱰᱟᱭ ᱟᱠᱟᱱᱟ᱾ ᱱᱚᱛᱮ ᱥᱚᱱᱫᱮᱥᱠᱷᱟᱞᱤ 2 ᱱᱚᱢᱵᱚᱨ ᱵᱞᱚᱠ ᱨᱮᱭᱟᱜ ᱮᱭᱟᱭ ᱜᱚᱴᱟᱝ ᱜᱨᱟᱢ ᱯᱚᱧᱪᱟᱭᱮᱛ ᱨᱮᱭᱟᱜ 19 ᱜᱚᱴᱟᱝ ᱢᱩᱫᱽᱨᱮ ᱯᱩᱱᱭᱟᱹ ᱴᱷᱟᱶ ᱠᱷᱚᱱ 144 ᱫᱷᱟᱨᱟ ᱫᱚ ᱛᱮᱦᱮᱧ ᱨᱟᱠᱟᱵ ᱦᱩᱭ ᱟᱠᱟᱱᱟ᱾ ᱚᱱᱟ ᱮᱞᱟᱠᱟ ᱠᱚᱫᱚ ᱦᱩᱭᱩᱜ ᱠᱟᱱᱟ ᱜᱳᱯᱟᱞᱮᱨ ᱜᱷᱟᱴ, ᱫᱟᱣᱩᱫᱽᱯᱩᱨ, ᱟᱛᱟᱯᱩᱨ ᱟᱨ ᱯᱩᱞᱮᱯᱟᱲᱟ᱾ ᱥᱟᱨᱮᱡ 15 ᱜᱚᱴᱟᱝ ᱴᱷᱟᱶ ᱠᱷᱚᱱ ᱦᱚᱸ ᱫᱟᱨᱟᱭ ᱠᱟᱱ 21 ᱯᱷᱮᱵᱽᱨᱩᱣᱟᱨᱤ ᱦᱤᱞᱚᱜ 144 ᱫᱷᱟᱨᱟ ᱨᱟᱠᱟᱵ ᱠᱟᱜ ᱦᱩᱭᱩᱜᱼᱟ ᱢᱮᱱᱛᱮ ᱵᱚᱥᱤᱨᱦᱟᱴ ᱢᱚᱦᱚᱠᱩᱢᱟ ᱡᱤᱞᱟᱹ ᱨᱤᱱᱤᱡ ᱥᱩᱯᱟᱨ ᱦᱟᱥᱟᱱ ᱢᱮᱦᱫᱤ ᱨᱚᱦᱢᱟᱱᱮ ᱞᱟᱹᱭ ᱟᱠᱟᱫᱼᱟ᱾ ᱥᱚᱱᱫᱮᱥᱠᱷᱟᱞᱤ ᱮᱞᱟᱠᱟ ᱨᱤᱱ ᱦᱚᱲ ᱠᱚ ᱥᱟᱞᱟᱜ ᱨᱚᱯᱚᱲ ᱜᱟᱞᱢᱟᱨᱟᱣ ᱞᱟᱹᱜᱤᱫ ᱛᱮ ᱯᱚᱱᱚᱛ ᱨᱤᱱ ᱯᱮ ᱦᱚᱲ ᱢᱚᱱᱛᱨᱤ ᱢᱟᱱᱚᱛᱟᱱ ᱯᱟᱨᱛᱷᱚ ᱵᱷᱳᱣᱢᱤᱠ, ᱢᱟᱱᱚᱛᱟᱱ ᱥᱩᱡᱤᱛ ᱵᱚᱥᱩ ᱟᱨ ᱢᱟᱱᱚᱛᱤᱭᱟᱹ ᱵᱤᱨᱵᱟᱦᱟ ᱦᱟᱸᱥᱫᱟ ᱛᱟᱠᱚ ᱫᱚ ᱛᱮᱦᱮᱧ ᱚᱸᱰᱮ ᱠᱚ ᱪᱟᱞᱟᱣ ᱞᱮᱱ ᱛᱟᱦᱮᱸᱫ᱾ ᱩᱱᱠᱩ ᱫᱚ ᱱᱮᱡᱟᱴ ᱥᱮᱦᱨᱟ ᱵᱟᱡᱟᱨ ᱨᱮ ᱢᱤᱫᱴᱟᱝ ᱥᱚᱵᱷᱟ ᱦᱚᱸᱠᱚ ᱥᱟᱯᱲᱟᱣ ᱞᱮᱫᱼᱟ᱾ ᱵᱟᱹᱫᱽ ᱵᱟᱹᱭᱦᱟᱹᱲ ᱨᱮᱭᱟᱜ ᱞᱟᱹᱞᱤᱥ ᱠᱚ ᱤᱫᱤ ᱠᱟᱛᱮ ᱵᱟᱹᱫᱽ ᱦᱟᱥᱟ ᱫᱚᱯᱛᱚᱨ ᱨᱤᱱ ᱚᱯᱷᱤᱥᱟᱨ ᱠᱚᱦᱚᱸ ᱛᱮᱦᱮᱧ ᱥᱚᱱᱫᱮᱥᱠᱷᱟᱞᱤ 2 ᱱᱚᱢᱵᱚᱨ ᱵᱞᱚᱠ ᱨᱮᱠᱚ ᱠᱮᱢᱯ ᱞᱮᱫ ᱛᱟᱦᱮᱸᱫ᱾ ᱠᱳᱞᱠᱟᱛᱟ ᱤᱰᱮᱱ ᱰᱟᱹᱦᱤ ᱨᱮ ᱨᱚᱧᱡᱤ ᱴᱨᱚᱯᱷᱤ ᱨᱮᱭᱟᱜ ᱠᱷᱮᱞᱳᱰ ᱨᱮ ᱵᱟᱝᱞᱟ ᱫᱚ ᱵᱤᱦᱟᱨ ᱵᱤᱨᱩᱫᱽ ᱨᱮ 1 ᱤᱱᱤᱝᱥ ᱟᱨ 204 ᱨᱟᱱ ᱛᱮᱠᱚ ᱡᱤᱛᱠᱟᱹᱨ ᱮᱱᱟ᱾ ᱛᱮᱦᱮᱧ 1 ᱩᱭᱠᱮᱴ ᱯᱩᱪᱩᱡ 32 ᱨᱟᱱ ᱟᱛᱮ ᱛᱮᱥᱟᱨ ᱢᱟᱦᱟ ᱨᱮᱭᱟᱜ ᱠᱷᱮᱞᱳᱰ ᱨᱮ ᱵᱤᱦᱟᱨᱟᱜ ᱫᱚᱥᱟᱨ ᱤᱱᱤᱝᱥ ᱫᱚ 110 ᱨᱟᱱ ᱨᱮ ᱢᱩᱪᱟᱹᱫ ᱮᱱ ᱛᱟᱠᱚᱣᱟ᱾ ᱵᱟᱝᱞᱟ ᱯᱟᱦᱴᱟ ᱨᱮ ᱢᱩᱠᱮᱥ ᱠᱩᱢᱟᱨ ᱛᱩᱨᱩᱭ ᱜᱚᱴᱟᱝ ᱩᱭᱠᱮᱴ ᱟᱨ ᱥᱤᱱᱫᱷᱩ ᱡᱚᱭᱥᱣᱟᱞ ᱯᱩᱱᱭᱟᱹ ᱩᱭᱠᱮᱴ ᱮ ᱦᱟᱢᱮᱴ ᱟᱠᱟᱫᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱧᱟᱯᱟᱢ ᱨᱚᱯᱚᱲ ᱦᱤᱸᱥ ᱨᱮ ᱠᱚᱞᱯᱚᱱᱟ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱰᱟ ᱢᱩᱰᱩ ᱞᱤᱸᱜᱤᱭᱟᱠᱟᱱ ᱦᱚᱜᱚᱢ ᱥᱟᱹᱢᱩᱫ ᱫᱚᱨᱭᱟ ᱨᱮ, ᱫᱟᱨᱮ ᱱᱟᱹᱲᱤ ᱩᱞᱟᱹᱴ ᱠᱟᱪᱷᱟᱲᱮ᱾ ᱜᱟᱰᱟ ᱢᱩᱰᱩ ᱞᱤᱸᱜᱤᱭᱟᱠᱟᱱ ᱦᱚᱜᱚᱢ ᱥᱟᱹᱢᱩᱫ ᱫᱚᱨᱭᱟ ᱨᱮ, ᱫᱟᱨᱮ ᱱᱟᱹᱲᱤ ᱩᱞᱟᱹᱴ ᱠᱟᱪᱷᱟᱲᱮ᱾ ᱟᱢ ᱫᱚ ᱪᱟᱜ ᱮᱢ ᱜᱩᱱᱤ ᱵᱷᱟᱹᱵᱤ, ᱦᱳ ᱠᱷᱮᱨᱣᱟᱞ, ᱱᱟᱯᱟᱭ ᱱᱟᱯᱟᱭ ᱥᱟᱹᱜᱟᱹᱭ ᱵᱮᱱᱟᱣ ᱢᱮ᱾ ᱟᱢ ᱫᱚ ᱪᱟᱜ ᱮᱢ ᱜᱩᱱᱤ ᱵᱷᱟᱹᱵᱤ, ᱦᱳ ᱠᱷᱮᱨᱣᱟᱞ, ᱵᱟᱹᱭ ᱵᱟᱹᱭ ᱛᱮ ᱵᱤᱫᱟᱹᱭ ᱦᱟᱛᱟᱣ ᱢᱮ᱾ ᱦᱚᱸᱜᱼᱚᱭ ᱡᱟᱦᱟᱸ ᱥᱮᱨᱮᱧ ᱵᱚᱱ ᱟᱸᱡᱚᱢ ᱠᱮᱫᱟ, ᱱᱚᱣᱟ ᱫᱚ ᱟᱵᱚ ᱵᱚᱱ ᱞᱟᱹᱭ ᱮᱫᱟ, ᱱᱚᱣᱟ ᱫᱚ ᱱᱟᱦᱟᱜ ᱥᱮᱨᱮᱧ ᱠᱟᱱᱟ, ᱪᱮᱫᱟᱜ ᱥᱮ ᱱᱚᱣᱟ ᱥᱮᱨᱮᱧ ᱥᱟᱞᱟᱜ ᱟᱵᱚᱣᱟᱜ ᱢᱟᱨᱮ ᱥᱮᱨᱮᱧ ᱨᱮᱱᱟᱜ ᱡᱟᱦᱟᱸ ᱨᱟᱹᱲ ᱨᱟᱦᱟ, ᱚᱱᱟ ᱥᱟᱞᱟᱜ ᱱᱚᱣᱟ ᱥᱮᱨᱮᱧ ᱨᱮᱱᱟᱜ ᱡᱚᱯᱲᱟᱣ ᱵᱟᱹᱱᱩᱜ ᱛᱮ ᱱᱚᱣᱟ ᱥᱮᱨᱮᱧ ᱫᱚᱵᱚᱱ ᱞᱟᱹᱭ ᱮᱫᱟ ᱱᱟᱦᱟᱜ ᱥᱮᱨᱮᱧ᱾ ᱟᱥᱚᱞ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱ ᱫᱚ ᱟᱵᱚᱣᱟᱜ ᱥᱮᱨᱮᱧ ᱫᱚ ᱵᱟᱨ ᱛᱷᱚᱠ ᱛᱮᱵᱚᱱ ᱦᱟᱹᱴᱤᱧ ᱜᱚᱫ ᱟᱠᱟᱫᱟ᱾ ᱢᱤᱫ ᱫᱚ ᱦᱩᱭᱩᱜ ᱠᱟᱱᱟ ᱢᱟᱨᱮ ᱥᱮᱨᱮᱧ, ᱟᱨ ᱱᱚᱣᱟ ᱜᱮ ᱟᱵᱚᱣᱟᱜ ᱞᱟᱠᱪᱟᱨ ᱨᱮᱭᱟᱜ, ᱥᱮᱨᱣᱟ ᱨᱮᱭᱟᱜ, ᱫᱷᱚᱨᱚᱢ ᱠᱚᱨᱚᱢ ᱨᱮᱭᱟᱜ ᱥᱮᱨᱮᱧ ᱠᱟᱱ ᱛᱟᱵᱚᱱᱟ᱾ ᱟᱨ ᱢᱤᱫ ᱞᱮᱠᱟᱱᱟᱜ ᱥᱮᱨᱮᱧ ᱡᱟᱦᱟᱸ ᱠᱟᱛᱷᱟ ᱞᱟᱹᱭ ᱦᱩᱭᱱᱟ, ᱚᱱᱟ ᱫᱚ ᱦᱩᱭᱩᱜ ᱠᱟᱱᱟ ᱱᱟᱦᱟᱜ ᱥᱮᱨᱮᱧ᱾ ᱚᱠᱟ ᱫᱚ ᱱᱟᱦᱟᱜ ᱥᱮᱨᱮᱧ ᱵᱚᱱ ᱞᱟᱹᱭᱟ, ᱚᱱᱟ ᱫᱚ ᱡᱟᱹᱱᱤᱡ ᱞᱟᱹᱭ ᱨᱮᱱᱟᱜ ᱫᱚ ᱞᱟᱹᱠᱛᱤ ᱵᱟᱹᱱᱩᱜᱼᱟ᱾ ᱱᱤᱛᱚᱜ ᱞᱮᱠᱟᱱ ᱚᱠᱛᱚ ᱨᱮ ᱚᱱᱟ ᱫᱚ ᱥᱟᱱᱟᱢ ᱠᱚᱜᱮ ᱵᱚᱱ ᱟᱹᱭ ᱩᱢᱟᱹᱱ ᱜᱚᱫ ᱟᱠᱟᱫᱟ, ᱚᱠᱟ ᱫᱚ ᱱᱟᱦᱟᱜ ᱥᱮᱨᱮᱧ ᱠᱟᱱᱟ᱾ ᱟᱨ ᱱᱚᱣᱟ ᱱᱟᱦᱟᱜ ᱥᱮᱨᱮᱧ ᱨᱤᱱᱤᱡ ᱜᱮ ᱧᱩᱢᱟᱱ ᱥᱮᱨᱮᱧ ᱨᱩᱥᱤᱠᱟ, ᱢᱟᱱᱚᱛᱤᱭᱟᱹ ᱠᱚᱞᱯᱚᱱᱟ ᱦᱟᱸᱥᱫᱟ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ᱾ ᱟᱨ ᱢᱟᱹᱭ ᱠᱚᱞᱯᱚᱱᱟ ᱟᱭᱟᱜ ᱠᱟᱛᱷᱟ, ᱟᱭᱟᱜ ᱥᱮᱨᱮᱧ ᱨᱮᱱᱟᱜ ᱠᱟᱛᱷᱟ, ᱟᱭᱢᱟ ᱞᱮᱠᱟᱱ ᱠᱟᱛᱷᱟᱭ ᱟᱸᱡᱚᱢ ᱟᱵᱚᱱᱟ᱾ ᱢᱟᱹᱭ ᱠᱚᱞᱯᱚᱱᱟ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ ᱞᱮ ᱪᱟᱞᱟᱢ ᱠᱟᱱᱟ᱾ ᱦᱮᱸ, ᱡᱚᱦᱟᱨ ᱜᱮ᱾ ᱟᱪᱪᱷᱟ, ᱠᱚᱞᱯᱚᱱᱟ, ᱱᱚᱜᱼᱚᱭ ᱡᱮ ᱡᱟᱦᱟᱸ ᱥᱮᱨᱮᱧ ᱮᱛᱚᱦᱚᱵ ᱨᱮᱜᱮ ᱡᱟᱦᱟᱸ ᱥᱮᱨᱮᱧ ᱮᱢ ᱥᱮᱨᱮᱧ ᱠᱮᱫᱟ, ᱱᱚᱣᱟ ᱫᱚ ᱱᱟᱦᱟᱜ ᱥᱮᱨᱮᱧ ᱵᱚᱱ ᱞᱟᱹᱭ ᱮᱫᱟ ᱛᱚ᱾ ᱡᱩᱫᱤᱭᱳ ᱱᱚᱣᱟ ᱥᱮᱨᱮᱧ ᱨᱮ ᱠᱤᱪᱷᱩᱴᱟ ᱵᱟᱝᱞᱟ ᱨᱮᱱᱟᱜ ᱯᱷᱳᱠ ᱴᱤᱭᱩᱱ ᱨᱮᱱᱟᱜ ᱡᱚᱯᱲᱟᱣ ᱢᱮᱱᱟᱜᱼᱟ, ᱮᱱᱛᱮ ᱨᱮᱦᱚᱸ ᱟᱵᱚ ᱫᱚᱵᱚᱱ ᱞᱟᱹᱭᱫᱟ ᱱᱟᱦᱟᱜ ᱥᱮᱨᱮᱧ ᱠᱟᱱᱟ᱾ ᱮᱛᱚᱦᱚᱵ ᱨᱮᱜᱮ ᱡᱟᱦᱟᱸ ᱟᱞᱮ ᱵᱟᱲᱟᱭ ᱵᱩᱡᱷᱟᱹᱣ ᱞᱮᱭᱟ, ᱥᱮᱨᱮᱧ ᱵᱟᱵᱚᱫ ᱛᱮ ᱜᱟᱞᱢᱟᱨᱟᱣ ᱞᱟᱦᱟ ᱨᱮᱜᱮ ᱞᱟᱹᱭ ᱟᱞᱮ ᱢᱮ, ᱟᱢᱟᱜ ᱚᱲᱟᱜ ᱚᱠᱟᱨᱮ, ᱛᱟᱦᱮᱱᱟᱢ ᱚᱠᱟᱨᱮ, ᱢᱟᱱᱮ ᱟᱢᱟᱜ ᱴᱷᱤᱠᱟᱹᱱᱟ ᱫᱚ ᱪᱮᱫ ᱠᱟᱱᱟ, ᱚᱱᱟ ᱠᱟᱹᱴᱤᱡ ᱢᱟ ᱞᱟᱹᱭ ᱟᱞᱮ ᱢᱮ᱾ ᱚᱲᱟᱜ ᱫᱚ ᱥᱩᱥᱩᱱᱤᱭᱟᱹ᱾ ᱦᱮᱸ᱾ ᱟᱨ ᱯᱳᱥᱴ ᱫᱚ ᱠᱩᱢᱟᱨᱤ᱾ ᱦᱮᱸ᱾ ᱡᱮᱞᱟ ᱫᱚ ᱯᱩᱨᱩᱞᱤᱭᱟᱹ᱾ ᱡᱮᱞᱟ ᱫᱚ ᱯᱩᱨᱩᱞᱤᱭᱟᱹ᱾ ᱦᱮᱸ, ᱦᱮᱸ᱾ ᱟᱨ ᱯᱩᱨᱩᱞᱤᱭᱟᱹ ᱡᱮᱞᱟ ᱨᱤᱱᱤᱡ ᱠᱟᱱᱟᱢ᱾ ᱟᱨ ᱱᱤᱛᱚᱜ ᱫᱚ ᱞᱟᱹᱭ ᱛᱟᱵᱚᱱ ᱢᱮ, ᱟᱵᱚ ᱦᱚᱲ ᱠᱚᱣᱟᱜ ᱫᱚ ᱢᱟᱨᱮ ᱥᱮᱨᱮᱧ ᱛᱟᱵᱚᱱ, ᱞᱟᱠᱪᱟᱨ ᱨᱮᱱᱟᱜ ᱥᱮᱨᱮᱧ ᱛᱟᱵᱚᱱ, ᱥᱮᱨᱣᱟ ᱨᱮᱱᱟᱜ ᱥᱮᱨᱮᱧ ᱛᱟᱵᱚᱱ, ᱮᱛᱚᱦᱚᱵ ᱨᱮ ᱡᱟᱦᱟᱸ ᱠᱟᱛᱷᱟᱧ ᱞᱟᱹᱭ ᱠᱮᱫᱟ, ᱫᱷᱚᱨᱚᱢ ᱠᱚᱨᱚᱢ ᱨᱮᱱᱟᱜ ᱥᱮᱨᱮᱧ ᱛᱟᱵᱚᱱ, ᱦᱚᱸᱜᱼᱚ ᱱᱟ ᱠᱚ ᱥᱮᱨᱮᱧ ᱵᱟᱫᱟᱞ ᱛᱮ ᱟᱢ ᱱᱟᱦᱟᱜ ᱥᱮᱨᱮᱧ ᱜᱮ ᱪᱮᱫᱟᱜ ᱮᱢ ᱵᱟᱪᱷᱟᱣ ᱠᱮᱫᱟ? ᱦᱮᱸ, ᱱᱟᱦᱟᱜ ᱥᱮᱨᱮᱧ ᱫᱚ ᱱᱚᱣᱟ ᱠᱷᱟᱹᱛᱤᱨᱟᱜ ᱛᱮᱜᱤᱧ ᱵᱟᱪᱷᱟᱣ ᱠᱮᱫᱟ᱾ ᱱᱟᱦᱟᱜ ᱥᱮᱨᱮᱧ ᱫᱚ ᱤᱧ ᱦᱚᱸᱧ ᱠᱩᱥᱤᱭᱟᱜ ᱜᱮᱭᱟ, ᱟᱨ ᱤᱧ ᱠᱩᱥᱤ ᱫᱚ ᱦᱮᱸ ᱜᱮ, ᱟᱨ ᱛᱟᱨᱯᱚᱨ ᱡᱟᱦᱟᱸ ᱟᱵᱚ ᱦᱚᱲ ᱦᱚᱯᱚᱱ ᱥᱟᱶᱛᱮ ᱫᱤᱠᱩ ᱦᱚᱯᱚᱱ, ᱱᱩᱠᱩ ᱠᱚᱦᱚᱸ ᱥᱟᱱᱟᱢ ᱤᱧ ᱴᱷᱮᱱ ᱠᱚ ᱱᱮᱦᱚᱨᱟ, ᱡᱟᱦᱟᱸ ᱨᱮᱜᱮ ᱪᱟᱞᱟᱜᱼᱟ ᱥᱮᱨᱮᱧ ᱟᱠᱷᱲᱟ ᱨᱮ, ᱡᱚᱛᱚ ᱜᱮᱠᱚ ᱱᱮᱦᱚᱨᱟ ᱱᱟᱦᱟᱜ ᱥᱮᱨᱮᱧ᱾ ᱱᱟᱦᱟᱜ ᱥᱮᱨᱮᱧ ᱥᱟᱶᱛᱮ ᱢᱟᱨᱮᱱᱟᱜ ᱦᱚᱸ ᱫᱚᱦᱚ ᱤᱫᱤᱭᱮᱫᱼᱟ᱾ ᱚᱱᱟ ᱢᱟᱱᱮ ᱢᱟᱨᱮ ᱥᱮᱨᱮᱧ ᱦᱚᱸᱢ ᱥᱮᱨᱮᱧ ᱜᱮᱭᱟ? ᱦᱮᱸ, ᱢᱟᱨᱮ ᱱᱟᱦᱟᱜ ᱥᱩᱢᱩᱝ ᱫᱚ ᱵᱟᱝ? ᱦᱮᱸ, ᱵᱟᱱᱟᱨ ᱜᱮ᱾ ᱵᱟᱱᱟᱨ ᱜᱮᱢ ᱥᱮᱨᱮᱧᱟ᱾ ᱦᱮᱸ, ᱵᱟᱱᱟᱨ᱾ ᱟᱪᱪᱷᱟ, ᱱᱚᱜᱼᱚᱭ ᱡᱮ ᱡᱟᱦᱟᱸ ᱠᱟᱛᱷᱟᱢ ᱞᱟᱹᱭ ᱠᱮᱫᱟ, ᱡᱷᱚᱛᱚ ᱦᱚᱲ ᱵᱩᱡᱷᱟᱹᱣ ᱦᱚᱪᱚ ᱞᱟᱹᱜᱤᱫ ᱛᱮ, ᱟᱵᱚ ᱦᱚᱲ ᱦᱚᱯᱚᱱ ᱦᱚᱸ, ᱫᱤᱠᱩ ᱦᱚᱯᱚᱱ ᱦᱚᱸ, ᱡᱷᱚᱛᱚ ᱦᱚᱲ ᱴᱷᱮᱱ ᱟᱢᱟᱜ ᱥᱮᱨᱮᱧ ᱨᱟᱦᱟ ᱯᱟᱥᱱᱟᱣ ᱞᱟᱹᱜᱤᱫ ᱛᱮ ᱱᱟᱦᱟᱜ ᱥᱮᱨᱮᱧ ᱮᱢ ᱵᱟᱪᱷᱟᱣ ᱠᱮᱫᱟ᱾ ᱱᱤᱛᱚᱜ ᱟᱵᱚ ᱵᱚᱱ ᱧᱮᱞ ᱮᱫᱟ, ᱡᱩᱣᱟᱹᱱ ᱯᱚᱯᱚᱝᱲᱟ ᱠᱚ ᱱᱟᱦᱟᱜ ᱥᱮᱨᱮᱧ ᱨᱮᱠᱚ ᱢᱟᱛᱟᱣ ᱟᱠᱟᱱᱟ ᱫᱚᱢᱮ᱾ ᱚᱠᱟ ᱞᱮᱠᱟᱢ ᱫᱤᱥᱟᱹᱭᱮᱫ ᱠᱚᱣᱟ ᱟᱢ? ᱥᱟᱹᱨᱤ ᱜᱮ ᱠᱤ ᱫᱚᱢᱮ ᱠᱚ ᱢᱟᱛᱟᱣ ᱟᱠᱟᱱᱟ ᱡᱩᱣᱟᱹᱱ ᱠᱚ? ᱚᱠᱟ ᱞᱮᱠᱟ ᱟᱢ ᱫᱚ ᱟᱭᱢᱟ ᱡᱟᱭᱜᱟ ᱠᱚᱨᱮᱢ ᱯᱨᱳᱜᱨᱟᱢ ᱵᱟᱲᱟᱭᱟ, ᱚᱠᱟ ᱞᱮᱠᱟᱢ ᱫᱤᱥᱟᱹᱭᱮᱫ ᱠᱚᱣᱟ? ᱦᱮᱸ, ᱢᱟᱛᱟᱣ ᱫᱚᱠᱚ ᱢᱟᱛᱟᱣ ᱟᱠᱟᱱ ᱜᱮᱭᱟ᱾ ᱛᱚᱵᱮ ᱚᱱᱟ ᱥᱟᱶᱛᱮ ᱡᱟᱦᱟᱸ ᱟᱵᱚ ᱱᱚᱣᱟ ᱞᱟᱠᱪᱟᱨ ᱥᱮᱨᱮᱧ, ᱡᱟᱦᱟᱸ ᱢᱟᱨᱮᱱᱟᱜ, ᱚᱱᱟ ᱫᱚ ᱫᱚᱦᱚ ᱤᱫᱤ ᱜᱮ ᱞᱟᱜᱟᱜᱼᱟ᱾ ᱟᱪᱪᱷᱟ, ᱚᱱᱟ ᱫᱚ ᱫᱚᱦᱚ ᱤᱫᱤ ᱜᱮ ᱞᱟᱜᱟᱜᱼᱟ, ᱱᱟᱯᱟᱭ ᱠᱟᱛᱷᱟ ᱠᱟᱱᱟ᱾ ᱟᱪᱪᱷᱟ, ᱢᱟᱹᱭ ᱠᱚᱞᱯᱚᱱᱟ, ᱱᱚᱜᱼᱚᱭ ᱡᱮ ᱱᱟᱦᱟᱜ ᱥᱮᱨᱮᱧ ᱮᱢ ᱥᱮᱨᱮᱧ ᱮᱫᱟ ᱛᱚ, ᱱᱟᱦᱟᱜ ᱥᱮᱨᱮᱧ ᱞᱟᱹᱜᱤᱫ ᱛᱮᱠᱤ ᱡᱟᱦᱟᱸ ᱞᱮᱠᱟᱱ ᱥᱮᱪᱮᱫᱚᱜ ᱨᱮᱱᱟᱜ ᱞᱟᱹᱠᱛᱤ ᱢᱮᱱᱟᱜᱼᱟ? ᱡᱩᱫᱤ ᱟᱵᱚ ᱵᱚᱱ ᱞᱟᱹᱭᱟ ᱟᱵᱚᱣᱟᱜ ᱢᱟᱨᱮ ᱥᱮᱨᱮᱧ, ᱟᱵᱚᱣᱟᱜ ᱢᱟᱨᱮ ᱥᱮᱨᱮᱧ ᱥᱮᱬᱟ ᱞᱟᱹᱜᱤᱫ ᱛᱮᱫᱚ ᱡᱩᱫᱟᱹ ᱛᱮ ᱥᱮᱪᱮᱫᱚᱜ ᱨᱮᱱᱟᱜ ᱫᱚ ᱞᱟᱹᱠᱛᱤ ᱵᱟᱹᱱᱩᱜᱼᱟ᱾ ᱟᱵᱚ ᱫᱚ ᱜᱤᱫᱽᱨᱟᱹ ᱩᱢᱮᱨ ᱠᱷᱚᱱ ᱜᱮ ᱟᱵᱚ ᱫᱚᱝ ᱥᱟᱞ, ᱞᱟᱜᱽᱲᱮ ᱥᱟᱞ ᱨᱮ ᱢᱮᱥᱟ ᱢᱮᱥᱟ ᱛᱮ ᱟᱵᱚ ᱚᱱᱟ ᱥᱮᱨᱮᱧ ᱵᱚᱱ ᱥᱮᱬᱟ ᱟᱹᱜᱩ ᱟᱠᱟᱫᱟ᱾ ᱢᱮᱱᱠᱷᱟᱱ ᱱᱟᱦᱟᱜ ᱥᱮᱨᱮᱧ ᱥᱮᱬᱟ ᱞᱟᱹᱜᱤᱫ ᱛᱮ ᱥᱮᱪᱮᱫᱚᱜ ᱨᱮᱱᱟᱜ ᱡᱩᱫᱟᱹ ᱛᱮ ᱥᱮᱪᱮᱫᱚᱜ ᱨᱮᱱᱟᱜ ᱞᱟᱹᱠᱛᱤ ᱢᱮᱱᱟᱜᱼᱟ? ᱟᱢ ᱠᱤ ᱡᱩᱫᱟᱹ ᱛᱮᱢ ᱥᱮᱪᱮᱫ ᱟᱠᱟᱱᱟ ᱱᱟᱦᱟᱜ ᱥᱮᱨᱮᱧ ᱞᱟᱹᱜᱤᱫ ᱛᱮ? ᱡᱩᱫᱟᱹ ᱛᱮ ᱢᱟᱱᱮ ᱡᱟᱦᱟᱸᱭ ᱴᱷᱮᱱ ᱠᱷᱚᱱᱟᱜ? ᱦᱮᱸ, ᱡᱟᱦᱟᱸᱭ ᱴᱷᱮᱱ ᱠᱷᱚᱱ ᱟᱞᱟᱫᱟ ᱛᱮ, ᱦᱮᱸ᱾ ᱦᱮᱸ, ᱟᱞᱟᱫᱟ ᱛᱮ ᱢᱟᱱᱮ ᱪᱮᱫ ᱞᱮᱠᱟ? ᱮᱠᱷᱚᱱ ᱫᱚ ᱤᱧ ᱡᱟᱦᱟᱸ ᱥᱮᱨᱮᱧ ᱤᱧ ᱥᱮᱬᱟ ᱟᱠᱟᱫᱟ, ᱡᱟᱦᱟᱸ ᱢᱤᱫ ᱠᱟᱹᱴᱤᱡ ᱠᱷᱚᱱᱟᱜ ᱤᱧ ᱥᱮᱨᱮᱧ ᱠᱟᱫᱟ, ᱥᱮ ᱟᱸᱡᱚᱢ ᱟᱠᱟᱫᱟᱹᱧ, ᱚᱱᱟ ᱫᱚ ᱵᱟᱵᱟᱣᱟᱜ ᱤᱧ ᱟᱸᱡᱚᱢ ᱟᱠᱟᱫᱟ᱾ ᱟᱪᱪᱷᱟ, ᱵᱟᱵᱟᱣᱟᱜ ᱧᱩᱛᱩᱢ? ᱵᱟᱵᱟᱣᱟᱜ ᱧᱩᱛᱩᱢ ᱫᱚ ᱤᱭᱩᱥᱤ ᱢᱟᱱᱰᱤ᱾ ᱩᱯᱮᱱ ᱢᱟᱱᱰᱤ᱾ ᱦᱮᱸ, ᱤᱭᱩᱥᱤ ᱢᱟᱱᱰᱤ, ᱵᱟᱲᱟᱭ ᱜᱮᱭᱟ ᱠᱚ᱾ ᱦᱮᱸ᱾ ᱛᱟᱨᱯᱚᱨ ᱯᱩᱨᱟᱹ ᱧᱩᱛᱩᱢ ᱫᱚ ᱜᱟᱭᱟᱱ ᱠᱟᱹᱨᱤᱜᱚᱞ᱾ ᱦᱮᱸ, ᱜᱟᱭᱟᱱ ᱠᱟᱹᱨᱤᱜᱚᱞ ᱫᱚ ᱤᱭᱩᱥᱤ ᱢᱟᱱᱰᱤ᱾ ᱟᱪᱪᱷᱟ᱾ ᱟᱨ ᱯᱩᱨᱟᱹ ᱧᱩᱛᱩᱢ ᱫᱚ ᱩᱢᱮᱥ ᱢᱟᱱᱰᱤ᱾ ᱩᱢᱮᱥ ᱢᱟᱱᱰᱤ᱾ ᱦᱮᱸ, ᱩᱢᱮᱥ ᱢᱟᱱᱰᱤ ᱧᱩᱛᱩᱢ ᱫᱚ ᱠᱚ ᱵᱟᱲᱟᱭᱟᱠᱚ᱾ ᱟᱨ ᱚᱠᱚᱭᱟᱜ? ᱚᱠᱚᱭ ᱴᱷᱮᱱ? ᱟᱨ ᱛᱟᱨᱯᱚᱨ ᱱᱚᱜᱼᱚᱭ ᱡᱟᱶᱟᱭ ᱤᱧ ᱥᱚᱸᱜᱮ ᱛᱮ ᱢᱮᱱᱟᱭᱟ᱾ ᱟᱨ ᱧᱩᱛᱩᱢ ᱡᱩᱫᱤᱢ ᱞᱟᱹᱭ ᱛᱟᱭᱟ᱾ ᱵᱷᱳᱞᱟᱱᱟᱛᱷ ᱦᱟᱸᱥᱫᱟ᱾ ᱟᱪᱪᱷᱟ, ᱵᱷᱳᱞᱟᱱᱟᱛᱷ ᱦᱟᱸᱥᱫᱟ᱾ ᱱᱩᱠᱤᱱᱟᱜ ᱥᱮᱬᱟ ᱛᱮ ᱟᱢ ᱱᱟᱦᱟᱜ ᱥᱮᱨᱮᱧ ᱮᱢ ᱥᱮᱨᱮᱧ ᱮᱫᱟ᱾ ᱦᱮᱸ᱾ ᱟᱪᱪᱷᱟ, ᱱᱟᱦᱟᱜ ᱥᱮᱨᱮᱧ ᱞᱟᱹᱜᱤᱫ ᱛᱮᱠᱤ ᱥᱚᱨᱚᱞᱤᱯᱤ ᱥᱮᱬᱟ ᱨᱮᱱᱟᱜ ᱫᱚᱨᱠᱟᱨ ᱢᱮᱱᱟᱜᱼᱟ? ᱦᱮᱸ, ᱫᱚᱨᱠᱟᱨ ᱫᱚ ᱢᱮᱱᱟᱜᱼᱟ᱾ ᱟᱢ ᱠᱤᱢ ᱥᱮᱬᱟ ᱟᱠᱟᱫᱟ ᱥᱚᱨᱚᱞᱤᱯᱤ? ᱥᱚᱨᱚᱞᱤᱯᱤ ᱫᱚ ᱡᱟᱦᱟᱸ, ᱵᱟ, ᱥᱚᱨᱚᱞᱤᱯᱤ ᱫᱚ ᱵᱟᱝ ᱜᱮ᱾ ᱥᱟᱨᱮ ᱜᱟᱢᱟ ᱡᱟᱦᱟᱸ᱾ ᱦᱮᱸ, ᱵᱟᱝ, ᱚᱱᱟ ᱠᱚ ᱟᱛᱮᱫ ᱫᱚ ᱵᱟᱝ᱾ ᱛᱟᱦᱞᱮ ᱚᱠᱟ ᱞᱮᱠᱟ ᱠᱟᱛᱮᱢ? ᱵᱟᱵᱟ ᱛᱟᱹᱠᱤᱱ ᱜᱮ, ᱵᱟᱵᱟ ᱛᱟᱹᱠᱤᱱ ᱜᱮ᱾ ᱦᱮᱸ᱾ ᱚᱱᱟ ᱩᱱᱠᱤᱱ ᱚᱠᱟ ᱞᱮᱠᱟ ᱠᱤᱱ, ᱩᱱᱠᱤᱱ ᱡᱟᱦᱟᱸ ᱞᱮᱠᱟ ᱵᱷᱟᱵ ᱛᱮᱠᱤᱱ ᱥᱮᱬᱟ ᱟᱠᱟᱫᱤᱧᱟ, ᱦᱮᱸ, ᱦᱮᱸ, ᱤᱧ ᱦᱚᱸ ᱚᱱᱠᱟ ᱵᱷᱟᱵ ᱛᱮᱜᱤᱧ ᱠᱚᱨᱟᱣ ᱟᱹᱜᱩ ᱟᱠᱟᱫᱟ᱾ ᱟᱪᱪᱷᱟ, ᱟᱪᱪᱷᱟ, ᱩᱱᱠᱤᱱᱟᱜ ᱥᱮᱬᱟ ᱞᱮᱠᱟ ᱛᱮᱜᱮ ᱟᱢ ᱡᱩᱫᱟᱹ ᱛᱮ ᱥᱚᱨᱚᱞᱤᱯᱤ ᱫᱚ ᱵᱟᱢ ᱥᱮᱬᱟ ᱟᱠᱟᱫᱟ᱾ ᱟᱨ ᱱᱚᱣᱟ ᱫᱚ ᱛᱟᱦᱞᱮ ᱥᱟᱹᱨᱤ ᱠᱟᱛᱷᱟ ᱠᱟᱱᱟ, ᱩᱱᱠᱤᱱ ᱚᱠᱟ ᱞᱮᱠᱟ ᱠᱤᱱ ᱥᱮᱬᱟ ᱟᱠᱟᱫ ᱢᱮᱭᱟ ᱥᱮ ᱥᱮᱬᱟ ᱟᱢ ᱠᱟᱱᱟ, ᱚᱱᱠᱟ ᱜᱮᱢ ᱥᱮᱨᱮᱧ ᱮᱫᱟ᱾ ᱛᱟᱨ ᱢᱟᱱᱮ ᱵᱩᱡᱷᱟᱹᱜ ᱠᱟᱱᱟ, ᱱᱟᱦᱟᱜ ᱥᱮᱨᱮᱧ ᱞᱟᱹᱜᱤᱫ ᱛᱮᱫᱚ ᱡᱩᱫᱟᱹ ᱛᱮ ᱥᱮᱪᱮᱫᱚᱜ ᱨᱮᱱᱟᱜ ᱢᱤᱫᱴᱟᱝ ᱫᱚᱨᱠᱟᱨ ᱢᱮᱱᱟᱜᱼᱟ᱾ ᱚᱠᱟ ᱠᱚᱨᱮᱢ ᱯᱨᱳᱜᱨᱟᱢ ᱵᱟᱲᱟ ᱟᱠᱟᱫᱟ? ᱯᱨᱳᱜᱨᱟᱢ ᱫᱚ ᱜᱚᱴᱟ ᱜᱮ᱾ ᱜᱚᱴᱟ ᱵᱮᱝᱜᱚᱞ? ᱦᱮᱸ, ᱜᱚᱴᱟ ᱵᱮᱝᱜᱚᱞ, ᱱᱚᱛᱮ ᱵᱤᱦᱟᱨ, ᱱᱚᱛᱮ ᱢᱮᱫᱽᱱᱤᱯᱩᱨ, ᱦᱮᱸ, ᱱᱚᱛᱮ ᱵᱚᱨᱫᱷᱚᱢᱟᱱ᱾ ᱦᱮᱸ, ᱟᱨ ᱚᱱᱛᱮ ᱩᱲᱤᱥᱥᱟ ᱥᱮᱫ? ᱩᱲᱤᱥᱥᱟ᱾ ᱚᱱᱛᱮ ᱜᱚᱴᱟ ᱜᱮ᱾ ᱜᱚᱴᱟ ᱜᱮᱢ ᱯᱨᱳᱜᱨᱟᱢ ᱵᱟᱲᱟ ᱟᱠᱟᱫᱟ᱾ ᱦᱮᱸ᱾ ᱟᱪᱪᱷᱟ, ᱛᱤᱱ ᱫᱤᱱ ᱠᱷᱚᱱ ᱱᱚᱝᱠᱟ ᱱᱟᱦᱟᱜ ᱥᱮᱨᱮᱧ ᱮᱢ ᱟᱬᱛᱤ ᱟᱹᱜᱩᱭᱮᱫᱟ? ᱛᱤᱱ ᱫᱤᱱ ᱠᱷᱚᱱ? ᱱᱟᱦᱟᱜ ᱥᱮᱨᱮᱧ ᱫᱚ ᱡᱟᱦᱟᱸ 1993 ᱥᱟᱞ ᱠᱷᱚᱱᱟᱜ᱾ ᱟᱪᱪᱷᱟ᱾ ᱩᱱ ᱠᱷᱚᱱᱟᱜ ᱜᱮ ᱡᱟᱦᱟᱸ ᱛᱤᱱᱟᱹᱜ ᱥᱮᱨᱮᱧ ᱠᱚ ᱟᱨ ᱪᱮᱫ, ᱱᱚᱣᱟ ᱟᱵᱚ ᱱᱟᱦᱟᱜ ᱥᱮᱨᱮᱧ ᱥᱟᱶᱛᱮ ᱢᱟᱨᱮ ᱥᱮᱨᱮᱧ ᱫᱚᱦᱚ ᱤᱫᱤ ᱠᱟᱜᱼᱟ᱾ ᱱᱚᱣᱟ ᱵᱟᱱᱟᱨ ᱜᱮ ᱩᱱ ᱠᱷᱚᱱᱟᱜ ᱜᱤᱧ ᱥᱮᱨᱮᱧᱟ᱾ ᱟᱪᱪᱷᱟ᱾ ᱟᱢᱟᱜ ᱫᱚ, ᱟᱸᱡᱚᱢᱟᱞᱮ, ᱟᱞᱮ ᱞᱮ, ᱟᱭᱢᱟ ᱦᱚᱲ ᱴᱷᱮᱱ ᱱᱚᱝᱠᱟᱱ ᱠᱟᱛᱷᱟ ᱠᱚ ᱟᱸᱡᱚᱢᱚᱜᱼᱟ ᱡᱮ ᱱᱟᱦᱟᱜ ᱥᱮᱨᱮᱧ ᱞᱟᱹᱜᱤᱫ ᱛᱮᱫᱚ ᱢᱤᱫᱴᱟᱝ ᱴᱤᱢ ᱛᱟᱦᱮᱱᱟ, ᱢᱤᱫᱴᱟᱝ ᱴᱤᱢ ᱠᱚ ᱛᱮᱭᱟᱨᱟᱠᱚ᱾ ᱟᱢᱟᱜ ᱦᱚᱸ ᱚᱱᱠᱟ ᱢᱤᱫᱴᱟᱝ ᱴᱤᱢ ᱢᱮᱱᱟᱜ ᱛᱟᱢᱟ? ᱦᱮᱸ, ᱦᱮᱸ᱾ ᱚᱱᱟ ᱴᱤᱢ ᱨᱮ ᱛᱤᱱᱟᱹᱜ ᱦᱚᱲ ᱢᱮᱱᱟᱜ ᱯᱮᱭᱟ? ᱡᱟᱦᱟᱸ ᱵᱟᱨᱭᱟ ᱴᱤᱢ ᱢᱮᱱᱟᱜᱼᱟ ᱛᱚ᱾ ᱵᱟᱨᱭᱟ ᱴᱤᱢ ᱢᱮᱱᱟᱜᱼᱟ? ᱦᱮᱸ, ᱢᱤᱫᱴᱮᱱ ᱫᱚ ᱚᱨᱠᱮᱥᱴᱨᱟ ᱴᱤᱢ᱾ ᱟᱪᱪᱷᱟ᱾ ᱟᱨ ᱢᱤᱫᱴᱮᱱ ᱫᱚ ᱜᱟᱭᱟᱱ ᱫᱚᱞ᱾ ᱦᱮᱸ, ᱵᱟᱝ, ᱜᱟᱭᱟᱱ ᱫᱚᱞ ᱨᱮᱱᱟᱜ ᱠᱟᱛᱷᱟ ᱫᱚ ᱵᱟᱹᱧ ᱞᱟᱹᱭᱫᱟ᱾ ᱚᱱᱟ ᱚᱨᱠᱮᱥᱴᱨᱟ ᱴᱤᱢ ᱨᱮ ᱟᱢ ᱡᱟᱦᱟᱸ ᱴᱤᱢ ᱟᱛᱮᱢ ᱥᱮᱨᱮᱧᱟᱢ, ᱦᱮᱸ, ᱦᱮᱸ, ᱚᱱᱟ ᱴᱤᱢ ᱨᱮ ᱛᱤᱱ ᱦᱚᱲ ᱢᱮᱱᱟᱜ ᱯᱮᱭᱟ? ᱚᱱᱟ ᱴᱤᱢ ᱨᱮᱫᱚ 10-15 ᱡᱚᱱ᱾ 10-15 ᱡᱚᱱ ᱢᱮᱱᱟᱜ ᱯᱮᱭᱟ᱾ ᱦᱮᱸ᱾ ᱱᱚᱜᱼᱚᱭ ᱡᱮ ᱱᱟᱦᱟᱜ ᱥᱮᱨᱮᱧ ᱮᱢ ᱥᱮᱨᱮᱧᱟ ᱠᱚᱞᱯᱚᱱᱟ, ᱪᱮᱫ ᱪᱮᱫ ᱥᱟᱯᱟᱵ ᱟᱢᱮᱢ ᱵᱮᱵᱚᱦᱟᱨ ᱮᱫᱟ? ᱢᱟᱱᱮ ᱤᱱᱥᱴᱨᱩᱢᱮᱱᱴ ᱪᱮᱫ ᱪᱮᱫ ᱮᱢ ᱵᱮᱵᱚᱦᱟᱨᱟ ᱟᱢ? ᱱᱟᱦᱟᱜ ᱥᱮᱨᱮᱧ ᱨᱮ ᱴᱤᱢᱮᱱ ᱫᱚ ᱡᱟᱦᱟᱸ ᱱᱚᱛᱮ ᱛᱟᱦᱮᱱᱟ, ᱜᱤᱴᱟᱨ ᱛᱟᱦᱮᱱᱟ, ᱱᱚᱛᱮ ᱱᱟᱞ ᱛᱟᱦᱮᱱᱟ, ᱱᱚᱛᱮ ᱚᱨᱜᱟᱱ ᱛᱟᱦᱮᱱᱟ, ᱚᱠᱴᱳᱯᱮᱰ ᱛᱟᱦᱮᱱᱟ, ᱦᱮᱸ, ᱱᱤᱭᱟᱹ ᱠᱚ ᱟᱨ ᱪᱮᱫ᱾ ᱠᱮᱥᱤᱭᱳ ᱠᱚ᱾ ᱠᱮᱥᱤᱭᱳ ᱠᱚ᱾ ᱰᱨᱟᱢ᱾ ᱡᱚᱛᱚ ᱠᱤᱪᱷᱩ ᱜᱮ ᱚᱱᱛᱮᱱᱟᱜ ᱡᱟᱦᱟᱸ ᱟᱨ ᱪᱮᱫ ᱟᱵᱚ ᱡᱟᱦᱟᱸ ᱩᱱᱱᱚᱛᱤ ᱡᱟᱦᱟᱸ ᱤᱭᱟᱹ ᱠᱚ ᱤᱱᱥᱴᱨᱩᱢᱮᱱᱴ ᱟᱛᱮ᱾ ᱢᱟᱱᱮ ᱟᱢ ᱢᱚᱰᱟᱨᱱ ᱤᱱᱥᱴᱨᱩᱢᱮᱱᱴ ᱡᱟᱦᱟᱸ ᱠᱚ ᱠᱟᱱᱟ, ᱡᱟᱦᱟᱸ ᱠᱚ ᱠᱟᱱᱟ ᱡᱚᱛᱚ ᱜᱮ᱾ ᱡᱚᱛᱚ ᱜᱮᱢ ᱵᱮᱵᱚᱦᱟᱨ ᱮᱫᱟ᱾ ᱟᱪᱪᱷᱟ, ᱛᱟᱦᱞᱮ ᱟᱢ ᱫᱚᱢ ᱞᱟᱹᱭᱫᱟ ᱟᱵᱚᱣᱟᱜ ᱢᱟᱨᱮ ᱥᱮᱨᱮᱧ ᱦᱚᱸᱢ ᱥᱮᱨᱮᱧᱟ᱾ ᱟᱵᱚᱣᱟᱜ ᱢᱟᱨᱮ ᱥᱮᱨᱮᱧ ᱨᱮ ᱛᱟᱦᱞᱮ ᱪᱮᱫ ᱥᱟᱯᱟᱵ ᱮᱢ ᱵᱮᱵᱚᱦᱟᱨ ᱮᱫᱟ? ᱟᱵᱚᱣᱟᱜ ᱡᱚᱠᱷᱚᱱ ᱢᱟᱨᱮ ᱥᱮᱨᱮᱧ ᱮᱢ ᱥᱮᱨᱮᱧ ᱮᱫᱟ, ᱢᱟᱨᱮ ᱥᱮᱨᱮᱧ ᱫᱚ ᱦᱮᱸ, ᱩᱱᱠᱤ ᱟᱢ ᱟᱵᱚᱣᱟᱜ ᱴᱟᱢᱟᱠ ᱛᱩᱢᱫᱟᱜ ᱛᱤᱨᱭᱳ ᱵᱟᱱᱟᱢ ᱱᱚᱣᱟ ᱠᱚᱢ ᱵᱮᱵᱚᱦᱟᱨ ᱮᱫᱟ ᱥᱮ ᱚᱱᱟ ᱢᱚᱰᱟᱨᱱ ᱤᱱᱥᱴᱨᱩᱢᱮᱱᱴ ᱜᱮᱢ ᱵᱮᱵᱚᱦᱟᱨ ᱮᱫᱟ? ᱦᱮᱸ, ᱢᱚᱰᱟᱨᱱ ᱤᱱᱥᱴᱨᱩᱢᱮᱱᱴ ᱜᱮ᱾ ᱢᱚᱰᱟᱨᱱ ᱤᱱᱥᱴᱨᱩᱢᱮᱱᱴ ᱵᱚᱱ ᱵᱮᱵᱚᱦᱟᱨ ᱮᱫᱟ᱾ ᱟᱵᱚᱣᱟᱜ ᱴᱟᱢᱟᱠ ᱛᱩᱢᱫᱟᱜ ᱫᱚ ᱵᱟᱹᱧ ᱵᱮᱵᱚᱦᱟᱨ ᱠᱟᱜᱼᱟ᱾ ᱛᱟᱦᱞᱮ ᱠᱚᱞᱯᱚᱱᱟ, ᱱᱚᱰᱮ ᱢᱤᱫᱴᱟᱝ ᱦᱩᱰᱤᱧ ᱦᱩᱰᱤᱧ ᱢᱤᱫᱴᱟᱝ ᱠᱩᱠᱞᱤ ᱫᱚᱦᱚᱭᱟᱹᱧ᱾ ᱟᱵᱚᱣᱟᱜ ᱢᱟᱨᱮ ᱥᱮᱨᱮᱧ ᱫᱚ ᱟᱵᱚᱣᱟᱜ ᱡᱟᱦᱟᱸ ᱥᱟᱯᱟᱵ ᱠᱟᱱᱟ, ᱚᱱᱟᱜᱮ ᱪᱚᱞᱟ᱾ ᱢᱚᱰᱟᱨᱱ ᱤᱱᱥᱴᱨᱩᱢᱮᱱᱴ ᱫᱚ ᱟᱵᱚᱣᱟᱜ ᱢᱟᱨᱮ ᱥᱮᱨᱮᱧ ᱨᱮᱫᱚ, ᱟᱵᱚᱣᱟᱜ ᱫᱚᱝ ᱨᱮ, ᱞᱟᱜᱽᱲᱮ ᱨᱮ, ᱵᱟᱦᱟ ᱨᱮ, ᱥᱚᱦᱨᱟᱭ ᱨᱮ, ᱱᱚᱣᱟ ᱥᱮᱨᱮᱧ ᱠᱚᱨᱮ ᱫᱚ ᱢᱚᱰᱟᱨᱱ ᱡᱟᱦᱟᱸ ᱤᱱᱥᱴᱨᱩᱢᱮᱱᱴ ᱠᱟᱱᱟ, ᱥᱟᱯᱟᱵ ᱠᱟᱱᱟ, ᱚᱱᱟ ᱠᱚᱫᱚ ᱵᱟᱝ ᱪᱚᱞᱟ᱾ ᱢᱮᱱᱠᱷᱟᱱ ᱟᱢ ᱱᱚᱜᱼᱚᱭ ᱡᱮᱢ ᱵᱮᱣᱦᱟᱨ ᱮᱫᱟ ᱮᱴᱟᱜ ᱤᱱᱥᱴᱨᱩᱢᱮᱱᱴ, ᱢᱚᱰᱟᱨᱱ ᱤᱱᱥᱴᱨᱩᱢᱮᱱᱴ, ᱱᱚᱣᱟ ᱠᱤ ᱟᱢᱟᱜ ᱫᱤᱥᱟᱹᱛᱮ ᱴᱷᱤᱠ ᱦᱩᱭᱩᱜ ᱠᱟᱱᱟ? ᱢᱟᱱᱮ ᱱᱤᱛᱚᱜ ᱫᱚ ᱪᱮᱫ ᱤᱧ ᱢᱮᱱᱟ? ᱮᱠᱷᱚᱱ ᱡᱟᱦᱟᱸ ᱟᱵᱚ, ᱡᱟᱦᱟᱸ ᱤᱧ ᱴᱷᱮᱱ ᱠᱷᱚᱱᱟᱜ ᱡᱟᱦᱟᱸ ᱯᱟᱵᱽᱞᱤᱠ ᱠᱚ ᱟᱥᱟᱭᱟ, ᱡᱟᱦᱟᱸ ᱟᱵᱚ ᱦᱚᱲ ᱦᱚᱯᱚᱱ ᱥᱟᱶᱛᱮ ᱡᱟᱦᱟᱸ ᱫᱤᱠᱩ ᱦᱚᱯᱚᱱ, ᱡᱟᱦᱟᱸ ᱫᱚ ᱤᱧ ᱴᱷᱮᱱ ᱠᱷᱚᱱᱟᱜ ᱨᱟᱹᱥᱠᱟᱹ ᱠᱚ ᱧᱟᱢᱟ, ᱚᱱᱟ ᱠᱚ ᱡᱚᱱᱛᱨᱚ, ᱢᱟᱱᱮ ᱚᱱᱟ ᱠᱚ ᱡᱚᱱᱛᱨᱚ ᱡᱚᱠᱷᱚᱱ ᱥᱟᱰᱮᱜᱼᱟ ᱵᱟᱝ, ᱚᱱᱟ ᱥᱟᱶᱛᱮ ᱡᱚᱠᱷᱚᱱ ᱤᱧᱤᱧ ᱥᱮᱨᱮᱧᱟ, ᱚᱱᱟ ᱟᱹᱰᱤ ᱵᱷᱟᱹᱜᱤ ᱦᱩᱭᱩᱜᱼᱟ ᱟᱨ ᱪᱮᱫ᱾ ᱟᱪᱪᱷᱟ, ᱱᱚᱝᱠᱟ ᱠᱤ ᱱᱩᱱᱟᱹᱜ ᱟᱹᱰᱤ ᱡᱟᱭᱜᱟ ᱨᱮ ᱯᱨᱳᱜᱨᱟᱢ ᱠᱟᱫᱟᱢ, ᱞᱟᱹᱭ ᱠᱮᱫᱟᱢ ᱛᱚ, ᱟᱢ ᱡᱚᱠᱷᱚᱱ ᱟᱵᱚᱣᱟᱜ ᱢᱟᱨᱮ ᱥᱮᱨᱮᱧ ᱮᱢ ᱥᱮᱨᱮᱧ ᱮᱫᱟ ᱥᱴᱮᱡ ᱨᱮ, ᱟᱨ ᱦᱚᱸᱜᱼᱚ ᱱᱟ ᱠᱚ ᱢᱚᱰᱟᱨᱱ ᱡᱚᱱᱛᱨᱚᱢ ᱵᱮᱵᱚᱦᱟᱨ ᱮᱫᱟ, ᱚᱱᱠᱟᱱᱟᱜ ᱡᱟᱦᱟᱸ ᱟᱯᱚᱛᱛᱤ ᱠᱚ ᱵᱟᱝ ᱨᱟᱠᱟᱵ ᱵᱟᱲᱟ ᱟᱠᱟᱱᱟ? ᱵᱟᱝ, ᱟᱯᱚᱛᱛᱤ ᱫᱚ ᱵᱟᱝ ᱨᱟᱠᱟᱵ᱾ ᱵᱟᱝ ᱨᱟᱠᱟᱵ ᱟᱠᱟᱱᱟ ᱡᱮ ᱵᱟᱝ, ᱢᱚᱰᱟᱨᱱ ᱤᱱᱥᱴᱨᱩᱢᱮᱱᱴ ᱟᱛᱮ ᱫᱚ ᱢᱟᱨᱮ ᱥᱮᱨᱮᱧ ᱫᱚ ᱟᱞᱚᱢ ᱥᱮᱨᱮᱧᱟ, ᱱᱚᱝᱠᱟᱱ ᱠᱟᱛᱷᱟ ᱠᱚᱫᱚ ᱵᱟᱝ ᱨᱟᱠᱟᱵ ᱟᱠᱟᱱᱟ? ᱵᱟᱝ᱾ ᱟᱨ ᱚᱠᱟ ᱞᱮᱠᱟᱱ ᱦᱚᱲᱟᱜ ᱨᱮᱥᱯᱚᱱᱥ ᱮᱢ ᱧᱟᱢ ᱟᱠᱟᱫᱟ? ᱪᱮᱫ ᱞᱮᱠᱟ ᱠᱚ ᱩᱫᱽᱜᱟᱹᱣ ᱟᱠᱟᱫ ᱢᱮᱭᱟ, ᱪᱮᱫ ᱞᱮᱠᱟ ᱠᱚ ᱥᱟᱨᱦᱟᱣ ᱟᱠᱟᱫ ᱢᱮᱭᱟ, ᱥᱮ ᱡᱟᱦᱟᱱᱟᱜ ᱚᱱᱠᱟᱱᱟᱜ ᱠᱟᱛᱷᱟ ᱠᱚ ᱞᱟᱹᱭᱫᱟ, ᱵᱟᱝ, ᱱᱟᱦᱟᱜ ᱥᱮᱨᱮᱧ ᱫᱚ ᱟᱞᱚᱢ ᱥᱮᱨᱮᱧᱟ, ᱵᱟᱝᱞᱮ ᱟᱸᱡᱚᱢᱟ? ᱪᱮᱫ ᱞᱮᱠᱟᱱ ᱨᱮᱥᱯᱚᱱᱥ ᱦᱚᱲᱟᱜ ᱮᱢ ᱧᱟᱢ ᱟᱠᱟᱫᱟ ᱡᱚᱠᱷᱚᱱ ᱥᱴᱮᱡ ᱨᱮᱢ ᱥᱮᱨᱮᱧᱟ? ᱨᱮᱥᱯᱚᱱᱥ ᱫᱚ ᱵᱷᱟᱜᱤ ᱜᱮ, ᱡᱟᱦᱟᱸ ᱨᱮᱜᱮᱧ ᱯᱨᱳᱜᱨᱟᱢ ᱟᱠᱟᱫᱼᱟ ᱚᱸᱰᱮ ᱜᱮ᱾ ᱟᱨ ᱛᱟᱨᱯᱚᱨ ᱡᱟᱦᱟᱸ ᱚᱱᱟ ᱠᱷᱚᱱᱱᱟᱱ ᱦᱩᱜᱽᱞᱤ, ᱚᱸᱰᱮ ᱦᱚᱸ ᱵᱟᱱᱟ ᱦᱚᱲ ᱠᱚ ᱥᱟᱨᱦᱟᱣ ᱟᱠᱟᱫ ᱞᱤᱧᱟᱹ᱾ ᱟᱪᱪᱷᱟ᱾ ᱟᱨ ᱛᱟᱨᱯᱚᱨ ᱵᱟᱵᱟ, ᱡᱟᱦᱟᱸᱭ ᱫᱚ ᱚᱢᱮᱥ ᱢᱟᱱᱰᱤ, ᱩᱱᱤ ᱦᱚᱸ ᱚᱱᱚᱞᱤᱭᱟᱹ ᱞᱮᱠᱟᱛᱮ, ᱩᱱᱤ ᱦᱚᱸ ᱢᱟᱹᱱ ᱥᱟᱠᱟᱢ ᱧᱟᱢ ᱟᱠᱟᱫᱟᱭ᱾ ᱟᱪᱪᱷᱟ᱾ ᱛᱟᱨᱯᱚᱨ ᱡᱮᱞᱟ ᱠᱷᱚᱱᱟᱜ ᱧᱟᱢ ᱦᱩᱭ ᱠᱟᱱᱟ᱾ ᱟᱪᱪᱷᱟ᱾ ᱱᱚᱛᱮ ᱚᱞ ᱤᱱᱰᱤᱭᱟ ᱡᱟᱦᱟᱸ ᱫᱚ, ᱚᱞ ᱤᱱᱰᱤᱭᱟ ᱠᱷᱚᱱᱟᱜ ᱦᱚᱸ ᱧᱟᱢ ᱦᱩᱭ ᱠᱟᱱᱟ᱾ ᱡᱟᱦᱟᱸ ᱥᱟᱨᱴᱤᱯᱷᱤᱠᱮᱴ ᱠᱚ ᱩᱱᱟᱹᱜ ᱜᱚᱴᱟᱝ, ᱡᱚᱛᱚ ᱜᱮ᱾ ᱟᱹᱰᱤ ᱱᱟᱯᱟᱭ᱾ ᱟᱭᱢᱟ ᱥᱤᱨᱯᱟᱹ ᱠᱚᱢ ᱧᱟᱢ ᱟᱠᱟᱫ ᱛᱟᱵᱚᱱᱟ᱾ ᱠᱚᱞᱯᱚᱱᱟ, ᱱᱤᱛᱚᱜ ᱫᱷᱟᱹᱵᱤᱡ ᱛᱮ ᱛᱤᱱᱟᱹᱜ ᱜᱟᱱ ᱠᱮᱥᱮᱴ ᱟᱢᱟᱜ ᱚᱰᱚᱠ ᱠᱟᱱᱟ, ᱥᱮᱨᱮᱧ ᱨᱮᱱᱟᱜ ᱠᱮᱥᱮᱴ? ᱠᱮᱥᱮᱴ ᱫᱚ ᱡᱟᱦᱟᱸ 1993 ᱥᱟᱞ ᱠᱷᱚᱱᱟᱜ ᱡᱟᱦᱟᱸ ᱛᱤᱱᱟᱹᱜ ᱱᱚᱛᱮ ᱠᱮᱥᱮᱴ ᱦᱩᱭ ᱠᱟᱱᱟ, ᱡᱟᱦᱟᱸ ᱫᱚ ᱤᱧᱟᱹᱜ ᱯᱳᱭᱞᱳ ᱜᱟᱭᱟᱱ ᱩᱪᱷᱟᱹᱱ ᱛᱤᱧ, ᱥᱮᱨᱢᱟ ᱨᱮ ᱥᱤᱸᱜᱤ ᱤᱯᱤᱞ᱾ ᱥᱮᱨᱢᱟ ᱨᱮ ᱥᱤᱸᱜᱤ ᱤᱯᱤᱞ ᱠᱷᱚᱱᱟᱜ ᱜᱮ ᱡᱟᱦᱟᱸ ᱛᱤᱱᱟᱹᱜ ᱤᱧ ᱠᱮᱥᱮᱴ ᱟᱹᱜᱩ ᱠᱟᱜᱼᱟ᱾ ᱚᱱᱟ ᱠᱤ ᱚᱱᱟ 93 ᱨᱮᱜᱮ ᱩᱪᱷᱟᱹᱱ ᱞᱮᱱᱟ? ᱦᱮᱸ᱾ 93 ᱨᱮᱜᱮ, ᱦᱮᱸ᱾ 93 ᱥᱟᱞ ᱨᱮᱜᱮ᱾ ᱡᱟᱦᱟᱸ ᱫᱚ ᱥᱮᱨᱢᱟ ᱨᱮ ᱥᱤᱸᱜᱤ ᱤᱯᱤᱞ᱾ ᱱᱚᱛᱮ ᱥᱮᱨᱢᱟ ᱨᱮ ᱥᱤᱸᱜᱤ ᱤᱯᱤᱞ ᱦᱩᱭ ᱠᱟᱱᱟ, ᱱᱚᱛᱮ ᱥᱤᱨᱤᱵᱟᱨᱤ ᱦᱩᱭ ᱠᱟᱱᱟ, ᱱᱚᱛᱮ ᱦᱤᱦᱤᱲᱤ ᱯᱤᱯᱤᱲᱤ ᱦᱩᱭ ᱠᱟᱱᱟ, ᱱᱚᱛᱮ ᱠᱟᱲᱟᱝ ᱧᱩᱛᱟᱹᱛ ᱨᱮ ᱵᱤᱫᱮᱥᱤ ᱢᱟᱨᱥᱟᱞ ᱦᱩᱭ ᱠᱟᱱᱟ, ᱟᱞᱚᱢ ᱟᱹᱲᱤᱥᱤᱧᱟᱹ ᱡᱤᱣᱤ ᱛᱤᱧ ᱫᱚᱞᱚ᱾ ᱱᱚᱣᱟ ᱠᱚᱫᱚ ᱡᱷᱚᱛᱚ ᱱᱟᱦᱟᱜ ᱥᱮᱨᱮᱧ ᱨᱮᱱᱟᱜ ᱠᱮᱥᱮᱴ? ᱦᱮᱸ, ᱱᱟᱦᱟᱜ ᱥᱮᱨᱮᱧ ᱨᱮᱭᱟᱜ ᱠᱮᱥᱮᱴ᱾ ᱦᱮᱸ᱾ ᱱᱟᱦᱟᱜ ᱥᱟᱶᱛᱮ ᱡᱟᱦᱟᱸ ᱟᱵᱚᱣᱟᱜ ᱢᱟᱨᱮ ᱥᱮᱨᱮᱧ, ᱚᱱᱟ ᱦᱚᱸ᱾ ᱦᱮᱸ᱾ ᱢᱟᱱᱮ ᱟᱢᱟᱜ ᱢᱤᱫᱴᱟᱝ ᱠᱮᱥᱮᱴ ᱨᱮ ᱢᱮᱥᱟᱢᱤᱥᱤ ᱥᱮᱨᱮᱧ ᱢᱮᱱᱟᱜᱼᱟ, ᱱᱟᱦᱟᱜ ᱦᱚᱸ ᱢᱮᱱᱟᱜᱼᱟ, ᱢᱟᱨᱮᱭᱟᱜ ᱦᱚᱸ ᱢᱮᱱᱟᱜᱼᱟ᱾ ᱦᱮᱸ, ᱢᱟᱱᱮ ᱢᱚᱬᱮ ᱜᱚᱴᱮᱡ ᱠᱟᱛᱮ᱾ ᱟᱪᱪᱷᱟ, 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 ᱚᱱᱠᱟ᱾ ᱢᱚᱬᱮ ᱜᱚᱴᱮᱡ ᱠᱟᱛᱮ 10ᱴᱤ ᱛᱟᱦᱮᱱᱟ᱾ ᱟᱪᱪᱷᱟ᱾ ᱛᱤᱱᱟᱹᱜ ᱜᱟᱱ ᱠᱮᱥᱮᱴ? ᱟᱹᱰᱤ ᱟᱢᱫᱟ ᱠᱮᱥᱮᱴ ᱩᱰᱩᱠ ᱠᱟᱱᱟ᱾ ᱦᱮᱸ, ᱠᱮᱥᱮᱴ ᱫᱚ ᱟᱹᱰᱤ ᱟᱢᱫᱟ ᱩᱰᱩᱠ᱾ ᱟᱹᱰᱤ ᱟᱢᱫᱟ ᱠᱮᱥᱮᱴ ᱩᱰᱩᱠ ᱠᱟᱱᱟ᱾ ᱪᱮᱫ ᱞᱮᱠᱟ ᱟᱠᱷᱨᱤᱧ ᱟᱠᱟᱱᱟ ᱠᱮᱥᱮᱴ ᱠᱚ? ᱟᱢ ᱠᱤ ᱚᱱᱠᱟ ᱯᱷᱤᱞᱰ ᱥᱟᱨᱵᱷᱮ ᱠᱟᱫᱟᱢ, ᱠᱷᱚᱡᱽ ᱛᱚᱞᱟᱥ ᱮᱢ ᱦᱟᱛᱟᱣ ᱠᱟᱫᱟ ᱟᱢᱟᱜ? ᱦᱮᱸ, ᱡᱟᱦᱟᱸ ᱫᱚ ᱡᱟᱦᱟᱸᱭ ᱠᱳᱢᱯᱟᱱᱤ ᱴᱷᱮᱱᱤᱧ ᱠᱟᱹᱢᱤᱭᱟ, ᱥᱮ ᱟᱨᱚ ᱱᱚᱝᱠᱟ ᱩᱨᱩᱢᱤᱭᱟᱹ ᱠᱚ, ᱱᱚᱝᱠᱟ ᱡᱟᱦᱟᱸᱭ ᱠᱚᱜᱮ ᱟᱨ ᱪᱮᱫ, ᱤᱧ ᱵᱟᱹᱧ ᱞᱟᱹᱭ ᱨᱮᱦᱚᱸ ᱟᱠᱚ ᱠᱚ ᱞᱟᱹᱭᱟ, ᱟᱨ ᱪᱮᱫ ᱵᱟᱡᱟᱨ ᱴᱷᱤᱠ ᱢᱮᱱᱟᱜᱼᱟ, ᱥᱮ ᱵᱷᱟᱹᱜᱤ ᱠᱮᱥᱮᱴ ᱪᱟᱞᱟᱜ ᱠᱟᱱᱟ, ᱡᱟᱦᱟᱸ ᱫᱚᱠᱟᱱ ᱠᱚᱨᱮ, ᱠᱮᱥᱮᱴ ᱫᱚᱠᱟᱱ ᱠᱚᱨᱮ ᱞᱟᱹᱭ ᱜᱮᱭᱟ ᱠᱚ, ᱠᱳᱢᱯᱟᱱᱤ ᱦᱚᱸᱭ ᱞᱟᱹᱭᱟ ᱡᱮ ᱵᱷᱟᱹᱜᱤ ᱠᱮᱥᱮᱴ ᱪᱟᱞᱟᱜ ᱠᱟᱱᱟ᱾ ᱪᱮᱫ ᱞᱮᱠᱟ ᱯᱨᱳᱜᱨᱟᱢ ᱮᱢ ᱧᱟᱢ ᱮᱫᱟ? ᱯᱨᱳᱜᱨᱟᱢ ᱫᱚ ᱵᱟᱨ ᱨᱚᱠᱚᱢ ᱯᱨᱳᱜᱨᱟᱢ ᱤᱧ ᱠᱚᱨᱟᱣᱟ ᱛᱚ, ᱱᱚᱛᱮ ᱜᱟᱭᱟᱱ ᱟᱨ ᱱᱚᱛᱮ ᱚᱨᱠᱮᱥᱴᱨᱟ, ᱵᱟᱱᱟᱨ ᱯᱨᱳᱜᱨᱟᱢ ᱜᱮ ᱵᱷᱟᱜᱤ ᱜᱮ ᱦᱩᱭᱩᱜᱼᱟ᱾ ᱵᱷᱟᱜᱮ ᱜᱮ ᱪᱟᱞᱟᱜ ᱠᱟᱱᱟ᱾ ᱟᱪᱪᱷᱟ ᱠᱚᱞᱯᱚᱱᱟ, ᱱᱟᱦᱟᱜ ᱫᱚ ᱟᱵᱚ ᱥᱟᱱᱛᱟᱲᱤ ᱛᱮᱦᱚᱸ ᱯᱷᱤᱪᱟᱨ ᱯᱷᱤᱞᱢ ᱠᱚ ᱦᱩᱭᱩᱜ ᱠᱟᱱᱟ, ᱚᱱᱟ ᱯᱷᱤᱪᱟᱨ ᱯᱷᱤᱞᱢ ᱠᱚᱨᱮ ᱵᱟᱢ ᱥᱮᱨᱮᱧ ᱵᱟᱲᱟ ᱟᱠᱟᱫᱟ? ᱦᱮᱸ, ᱥᱮᱨᱮᱧ ᱠᱟᱫᱟᱹᱧ, ᱚᱵᱷᱤᱱᱚᱭ ᱠᱟᱫᱟᱹᱧ᱾ ᱟᱪᱪᱷᱟ, ᱟᱪᱪᱷᱟ᱾ ᱦᱮᱸ, ᱡᱚᱛᱚ ᱠᱤᱪᱷᱩ ᱜᱮ ᱦᱩᱭ ᱠᱟᱱᱟ, ᱛᱚᱵᱮ ᱠᱮᱥᱮᱴ ᱟᱹᱣᱨᱤ ᱚᱰᱚᱠᱚᱜᱼᱟ᱾ ᱚ, ᱟᱹᱣᱨᱤ ᱨᱤᱞᱤᱡᱚᱜᱼᱟ᱾ ᱟᱹᱣᱨᱤ ᱨᱤᱞᱤᱡᱚᱜᱼᱟ᱾ ᱟᱹᱣᱨᱤ ᱨᱤᱞᱤᱡᱚᱜᱼᱟ᱾ ᱦᱮᱸ᱾ ᱡᱟᱦᱟᱸ ᱠᱚ ᱨᱤᱞᱤᱡᱽ ᱟᱠᱟᱱᱟ, ᱚᱱᱟ ᱠᱚᱨᱮ ᱫᱚ ᱵᱟᱢ ᱥᱮᱞᱮᱫ ᱟᱠᱟᱱᱟ, ᱥᱮᱨᱮᱧ ᱨᱮ ᱵᱟᱢ ᱥᱮᱞᱮᱫ ᱟᱠᱟᱱᱟ? ᱵᱟᱝ ᱜᱮ᱾ ᱚᱱᱟ ᱠᱚᱫᱚ ᱵᱟᱢ ᱥᱮᱞᱮᱫ ᱟᱠᱟᱱᱟ᱾ ᱡᱟᱦᱟᱸ ᱨᱮᱢ ᱥᱮᱞᱮᱫ ᱠᱟᱱᱟ, ᱚᱱᱟ ᱫᱚ ᱟᱹᱣᱨᱤ ᱨᱤᱞᱤᱡᱚᱜᱼᱟ, ᱟᱞᱮ ᱨᱤᱞᱤᱡᱚᱜ ᱟᱸᱥ ᱛᱮ ᱢᱮᱱᱟᱜ ᱞᱮᱭᱟ, ᱚᱱᱟ ᱥᱤᱱᱮᱢᱟ ᱨᱮ ᱟᱢᱟᱜ ᱥᱮᱨᱮᱧ ᱞᱮ ᱟᱸᱡᱚᱢᱟ, ᱟᱢᱟᱜ ᱚᱵᱷᱤᱱᱚᱭ ᱞᱮ ᱧᱮᱞᱟ, ᱱᱚᱣᱟ ᱟᱸᱥ ᱛᱟᱦᱮᱱ ᱠᱟᱱ ᱛᱟᱞᱮᱭᱟ᱾ ᱟᱨ ᱠᱤᱪᱷᱩ ᱫᱤᱱ ᱯᱚᱨᱮ ᱠᱷᱟᱱ ᱜᱮ ᱨᱤᱞᱤᱡᱚᱜᱼᱟ᱾ ᱨᱤᱞᱤᱡᱚᱜᱼᱟ, ᱟᱹᱰᱤ ᱱᱟᱯᱟᱭ ᱠᱟᱛᱷᱟ᱾ ᱱᱚᱜᱼᱚᱭ ᱡᱮ ᱟᱢ ᱱᱟᱦᱟᱜ ᱥᱮᱨᱮᱧ ᱮᱢ ᱥᱮᱨᱮᱧᱟ, ᱠᱚᱞᱯᱚᱱᱟ, ᱱᱚᱣᱟ ᱨᱮᱱᱟᱜ ᱨᱟᱦᱟ ᱫᱚ ᱚᱠᱚᱭᱮ ᱛᱮᱭᱟᱨᱟ ᱟᱨ ᱥᱮᱨᱮᱧ ᱫᱚ ᱵᱟᱝ ᱚᱠᱚᱭᱮ ᱚᱞᱟ? ᱱᱚᱣᱟ ᱨᱮᱱᱟᱜ ᱨᱟᱦᱟ ᱫᱚ ᱡᱟᱶᱟᱭ᱾ ᱟᱪᱪᱷᱟ, ᱩᱱᱤ ᱨᱟᱦᱟᱭ ᱛᱮᱭᱟᱨᱟᱭ, ᱩᱱᱤ ᱫᱚ ᱠᱚᱢᱯᱳᱡᱟᱭ᱾ ᱦᱮᱸ, ᱩᱱᱤ᱾ ᱦᱮᱸ᱾ ᱟᱨ ᱚᱞᱤᱡ ᱫᱚ ᱚᱠᱚᱭ, ᱥᱮᱨᱮᱧ ᱠᱚ ᱚᱠᱚᱭᱮ ᱚᱞᱟ? ᱡᱟᱶᱟᱭ ᱜᱮ᱾ ᱩᱱᱤ ᱜᱮ ᱚᱞᱟ᱾ ᱢᱟᱱᱮ ᱩᱱᱤ ᱜᱮ ᱚᱞᱟ, ᱩᱱᱤ ᱜᱮ ᱨᱟᱦᱟᱭ ᱵᱮᱱᱟᱣᱟ, ᱟᱢ ᱚᱱᱟ ᱥᱮᱨᱮᱧ ᱮᱢ ᱥᱮᱨᱮᱧᱟᱢ᱾ ᱦᱮᱸ, ᱵᱟᱵᱟ ᱦᱚᱸ ᱚᱞ ᱫᱚᱭ ᱚᱞᱮᱫ ᱛᱟᱦᱮᱸᱱ᱾ ᱟᱪᱪᱷᱟ᱾ ᱟᱫᱚ ᱱᱮᱛᱟᱨ ᱫᱚ ᱢᱟᱱᱮ ᱚᱱᱚᱞᱤᱭᱟᱹ ᱠᱟᱱᱟᱭ᱾ ᱦᱮᱸ᱾ ᱡᱟᱛᱨᱟᱭ ᱚᱞᱟ᱾ ᱡᱟᱛᱨᱟᱭ ᱚᱞᱟ᱾ ᱩᱱᱤ ᱦᱚᱸ ᱡᱟᱛᱨᱟᱭ ᱚᱞᱟ᱾ ᱟᱹᱞᱤᱧ ᱱᱚᱛᱮ ᱥᱮᱨᱮᱧ ᱞᱤᱧ ᱚᱞᱟ᱾ ᱟᱹᱰᱤ ᱫᱤᱱ ᱫᱷᱩᱨᱤᱭᱟᱹ ᱱᱟᱦᱟᱜ ᱥᱮᱨᱮᱧ ᱥᱟᱞᱟᱜ ᱡᱚᱯᱲᱟᱣ ᱢᱮᱱᱟᱜ ᱢᱮᱭᱟ, ᱥᱟᱶ ᱥᱟᱶᱛᱮ ᱢᱟᱨᱮ ᱥᱮᱨᱮᱧ ᱦᱚᱸᱢ ᱥᱮᱨᱮᱧ ᱤᱫᱤᱭᱮᱫ ᱜᱮᱭᱟ᱾ ᱟᱭᱢᱟ ᱜᱚᱴᱟᱝ ᱠᱮᱥᱮᱴ ᱩᱰᱩᱠ ᱠᱟᱱ ᱛᱟᱢᱟ, ᱱᱤᱛ ᱦᱚᱸᱢ ᱥᱮᱨᱮᱧ ᱤᱫᱤᱭᱮᱫᱟ᱾ ᱟᱢᱟᱜ ᱟᱜᱟᱢ ᱨᱮᱭᱟᱜ ᱩᱭᱦᱟᱹᱨ ᱵᱷᱟᱵᱽᱱᱟ ᱫᱚ ᱪᱮᱫ ᱠᱟᱱᱟ ᱠᱚᱞᱯᱚᱱᱟ? ᱪᱮᱫ ᱮᱢ ᱪᱤᱱᱛᱟᱹ ᱵᱷᱟᱵᱽᱱᱟᱭᱮᱫᱟ ᱟᱜᱟᱢ ᱞᱟᱹᱜᱤᱫ? ᱤᱧᱟᱹᱜ ᱟᱜᱟᱢ ᱨᱮᱭᱟᱜ ᱩᱭᱦᱟᱹᱨ ᱵᱷᱟᱵᱽᱱᱟ ᱫᱚ ᱪᱮᱫ? ᱤᱧᱤᱧ ᱥᱮᱨᱮᱧᱟ, ᱤᱧ ᱡᱚᱛᱚ ᱫᱤᱱᱤᱧ ᱥᱮᱨᱮᱧ ᱫᱟᱲᱮᱭᱟᱜᱼᱟ, ᱤᱧ ᱡᱚᱛᱚ ᱫᱤᱱᱤᱧ ᱜᱟᱭᱟᱱ ᱫᱟᱲᱮᱭᱟᱜᱼᱟ, ᱩᱱ ᱫᱤᱱᱤᱧ ᱜᱟᱭᱟᱱᱟ᱾ ᱱᱟᱣᱟ ᱚᱱᱠᱟᱢ ᱛᱮᱭᱟᱨ ᱦᱚᱴᱚ ᱠᱟᱠᱚ ᱠᱟᱱᱟ? ᱚᱱᱟ ᱫᱚ ᱪᱤᱱᱛᱟᱹ ᱵᱷᱟᱵᱽᱱᱟ ᱟᱹᱣᱨᱤ ᱦᱩᱭᱩᱜᱼᱟ᱾ ᱟᱹᱣᱨᱤᱢ ᱪᱤᱱᱛᱟᱹᱭᱟ᱾ ᱦᱮᱸ᱾ ᱟᱢᱟᱜ ᱡᱟᱦᱟᱸ ᱠᱳᱣᱟᱞᱤᱴᱤ ᱠᱟᱱᱟ, ᱟᱢᱟᱜ ᱡᱟᱦᱟᱸ ᱥᱮᱨᱮᱧ ᱨᱟᱦᱟ, ᱟᱢ ᱡᱟᱦᱟᱸ ᱥᱮᱨᱮᱧ ᱮᱢ ᱵᱟᱲᱟᱭᱟᱢ, ᱚᱱᱟ ᱫᱟᱨᱟᱭ ᱠᱟᱱ ᱯᱚᱯᱚᱝᱲᱟ ᱠᱚᱴᱷᱮᱱ ᱮᱢ ᱦᱚᱴᱚ ᱠᱟᱜ ᱟᱢ, ᱱᱚᱝᱠᱟ ᱫᱚ ᱟᱹᱣᱨᱤᱢ ᱩᱭᱦᱟᱹᱨ ᱵᱷᱟᱵᱽᱱᱟᱭᱟ᱾ ᱠᱷᱟᱹᱞᱤ ᱟᱢᱟᱜ ᱥᱮᱨᱮᱧ ᱜᱮ ᱱᱤᱛᱚᱜ ᱫᱚᱢ ᱥᱮᱨᱮᱧ ᱤᱫᱤᱭᱮᱫᱟᱢ᱾ ᱦᱮᱸ, ᱥᱮᱨᱮᱧ ᱤᱫᱤᱭᱮᱫᱟᱹᱧ᱾ ᱟᱪᱪᱷᱟ, ᱟᱹᱰᱤ ᱱᱟᱯᱟᱭ ᱠᱟᱛᱷᱟ᱾ ᱛᱟᱭᱚᱢ ᱫᱟᱨᱟᱭ ᱨᱮ ᱫᱟᱨᱟᱢ ᱨᱮ ᱟᱢ ᱩᱭᱦᱟᱹᱨ ᱵᱷᱟᱵᱽᱱᱟᱭ ᱛᱟᱵᱚᱱ ᱢᱮ, ᱟᱢᱟᱜ ᱡᱟᱦᱟᱸ ᱠᱳᱣᱟᱞᱤᱴᱤ ᱠᱟᱱᱟ, ᱟᱢᱟᱜ ᱡᱟᱦᱟᱸ ᱜᱩᱱ ᱠᱟᱱᱟ, ᱚᱱᱟ ᱫᱚ ᱡᱟᱦᱟᱸᱭ ᱵᱟᱝ ᱡᱟᱦᱟᱸᱭ ᱮᱢ ᱦᱚᱴᱚ ᱟᱠᱚ ᱢᱮ᱾ ᱟᱪᱪᱷᱟ, ᱦᱚᱸᱜᱼᱚᱭ ᱡᱮ ᱟᱵᱚᱣᱟᱜ ᱢᱟᱨᱮ ᱥᱮᱨᱮᱧ ᱵᱟᱵᱚᱫ ᱛᱮ ᱟᱢᱟᱜ ᱡᱟᱦᱟᱸ ᱚᱱᱠᱟᱱᱟᱜ ᱩᱭᱦᱟᱹᱨ ᱵᱷᱟᱵᱽᱱᱟ ᱢᱮᱱᱟᱜ ᱛᱟᱢᱟ, ᱱᱤᱛᱚᱜ ᱡᱟᱦᱟᱸ ᱞᱮᱠᱟ ᱟᱵᱚ ᱵᱚᱱ ᱧᱮᱞ ᱮᱫᱟ ᱵᱚᱱ, ᱱᱟᱦᱟᱜ ᱥᱮᱨᱮᱧ ᱫᱚ ᱪᱟᱯᱟᱣ ᱟᱠᱟᱱᱟ ᱦᱚᱲ ᱴᱚᱴᱷᱟ᱾ ᱦᱚᱸᱜᱼᱚ ᱱᱚᱝᱠᱟᱱ ᱦᱚᱵᱤᱜᱚᱛ ᱨᱮ ᱟᱵᱚᱣᱟᱜ ᱡᱟᱦᱟᱸ ᱢᱟᱨᱮ ᱥᱮᱨᱮᱧ ᱠᱟᱱᱟ, ᱱᱚᱣᱟ ᱠᱤ ᱴᱤᱠᱟᱹᱣ ᱛᱟᱦᱮᱱᱟ? ᱟᱢ ᱚᱠᱟ ᱞᱮᱠᱟᱢ ᱦᱩᱫᱤᱥᱟ? ᱦᱮᱸ, ᱴᱤᱠᱟᱹᱣ ᱛᱟᱦᱮᱱᱟ᱾ ᱢᱮᱱᱠᱷᱟᱱ ᱡᱟᱦᱟᱸ ᱞᱮᱠᱟᱛᱮ ᱟᱯᱮ ᱯᱮ ᱱᱟᱦᱟᱜ ᱥᱮᱨᱮᱧ ᱨᱮᱱᱟᱜ ᱢᱤᱫᱴᱟᱝ ᱰᱷᱮᱣ ᱡᱟᱨᱯᱟ ᱦᱚᱪᱚᱭᱮᱫᱟ ᱦᱚᱲ ᱢᱚᱦᱚᱞ ᱛᱟᱞᱟᱨᱮ, ᱱᱚᱜᱼᱚ ᱱᱚᱝᱠᱟ ᱡᱩᱫᱤ ᱫᱚᱢᱮ ᱱᱟᱦᱟᱜ ᱥᱮᱨᱮᱧ ᱠᱚ ᱦᱤᱡᱩᱜᱼᱟ, ᱛᱟᱦᱞᱮ ᱟᱵᱚᱣᱟᱜ ᱢᱟᱨᱮ ᱥᱮᱨᱮᱧ ᱨᱮᱱᱟᱜ ᱪᱟᱨᱪᱟ ᱵᱟᱹᱭ ᱵᱟᱹᱭᱛᱮ ᱠᱚᱢ ᱪᱟᱞᱟᱜᱼᱟ᱾ ᱡᱩᱫᱤ ᱠᱚᱢ ᱤᱫᱤᱜᱼᱟ, ᱛᱟᱦᱞᱮ ᱠᱷᱟᱱ ᱠᱤ ᱵᱟᱝ ᱟᱫᱚᱜᱼᱟ? ᱟᱢᱟᱜ ᱦᱩᱫᱤᱥ ᱚᱠᱟ ᱞᱮᱠᱟ? ᱤᱧᱟᱹᱜ ᱵᱩᱡᱽ ᱫᱚ ᱡᱮ ᱟᱵᱚᱣᱟᱜ ᱱᱚᱣᱟ ᱢᱟᱨᱮ ᱥᱮᱨᱮᱧ, ᱡᱟᱦᱟᱸ ᱱᱟᱦᱟᱜ ᱥᱟᱶᱛᱮ ᱡᱟᱦᱟᱸᱭ ᱤᱧ ᱴᱷᱮᱱ ᱠᱷᱚᱱᱟᱜ ᱡᱟᱦᱟᱸ ᱠᱚ ᱱᱮᱦᱚᱨᱟ, ᱢᱟᱨᱮ ᱥᱮᱨᱮᱧ ᱦᱚᱸ ᱤᱧ ᱴᱷᱮᱱ ᱠᱷᱚᱱᱟᱜ ᱫᱚ ᱟᱹᱰᱤ ᱠᱚ ᱱᱮᱦᱚᱨᱟ᱾ ᱟᱹᱰᱤ ᱜᱟᱱ᱾ ᱟᱪᱪᱷᱟ᱾ ᱟᱨ ᱢᱟᱨᱮ ᱥᱮᱨᱮᱧ ᱛᱟᱞᱟ ᱛᱮᱜᱮ ᱤᱧ ᱫᱚ ᱛᱟᱦᱮᱱ ᱞᱟᱜᱟᱣ ᱤᱧᱟᱹ᱾ ᱱᱟᱣᱟ ᱥᱟᱶᱛᱮ ᱢᱟᱨᱮ᱾ ᱟᱪᱪᱷᱟ, ᱦᱮᱸ, ᱵᱟᱱᱟᱨ ᱜᱮ ᱫᱚᱦᱚ ᱠᱟᱛᱮ ᱤᱧ ᱫᱚ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱫᱤᱱ ᱥᱮᱨᱮᱧ ᱫᱟᱲᱮᱭᱟᱜᱼᱟ, ᱥᱮᱨᱮᱧ ᱤᱫᱤᱭᱟᱢ᱾ ᱟᱹᱰᱤ ᱱᱟᱯᱟᱭ ᱠᱟᱛᱷᱟ, ᱠᱚᱞᱯᱚᱱᱟ᱾ ᱢᱩᱪᱟᱹᱫ ᱨᱮ, ᱮᱛᱚᱦᱚᱵ ᱨᱮ ᱱᱟᱦᱟᱜ ᱥᱮᱨᱮᱧ ᱮᱢ ᱟᱸᱡᱚᱢ ᱟᱠᱟᱫ ᱞᱮᱭᱟ, ᱥᱮ ᱟᱞᱮ ᱞᱮ ᱟᱸᱡᱚᱢ ᱠᱮᱫᱟ᱾ ᱟᱨ ᱛᱮᱦᱮᱧᱟᱜ ᱱᱚᱣᱟ ᱟᱠᱷᱲᱟ ᱨᱮᱱᱟᱜ ᱜᱟᱞᱢᱟᱨᱟᱣ ᱨᱮᱱᱟᱜ ᱢᱩᱪᱟᱹᱫ ᱨᱮ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱤᱫᱴᱟᱝ ᱱᱮᱦᱚᱨ ᱛᱟᱦᱮᱱ ᱠᱟᱱᱟ, ᱟᱨ ᱢᱤᱫᱴᱟᱝ ᱟᱢᱟᱜ ᱠᱩᱥᱤᱭᱟᱱᱟᱜ ᱢᱤᱫᱴᱟᱝ ᱱᱟᱦᱟᱜ ᱥᱮᱨᱮᱧ ᱥᱮᱨᱮᱧ ᱠᱟᱛᱮ ᱟᱸᱡᱚᱢ ᱟᱞᱮ ᱢᱮ᱾ ᱴᱷᱤᱠ ᱜᱮᱭᱟ, ᱥᱮᱨᱮᱧ᱾ ᱦᱮᱸ, ᱢᱟ ᱥᱮᱨᱮᱧ ᱛᱟᱵᱚᱱ ᱢᱮ᱾ ᱟᱢ ᱠᱷᱟᱹᱛᱤᱨ ᱱᱚᱣᱟ ᱢᱚᱱᱮ ᱵᱮᱥ ᱜᱮ ᱵᱟᱝ ᱤᱧ ᱵᱩᱡᱷᱟᱹᱣᱟ, ᱠᱩᱭᱞᱤ ᱠᱩᱦᱩ ᱟᱲᱟᱝ ᱛᱮᱜᱤᱧ ᱨᱚᱫᱚᱱ ᱵᱟᱲᱟᱭᱟ᱾ ᱥᱮᱛᱟᱜ ᱥᱤᱸᱜᱟᱹᱲ ᱛᱤᱠᱤᱱ ᱵᱮᱲᱟ ᱟᱢ ᱞᱟᱹᱜᱤᱫ ᱤᱧ ᱨᱚᱫᱚᱱᱟ, ᱧᱟᱯᱟᱢ ᱞᱟᱹᱜᱤᱫ ᱢᱚᱱᱮ ᱡᱤᱣᱤ ᱛᱤᱧ ᱱᱟᱴᱩ ᱯᱟᱴᱩᱜᱼᱟ᱾ ᱥᱮᱛᱟᱜ ᱥᱤᱸᱜᱟᱹᱲ ᱛᱤᱠᱤᱱ ᱵᱮᱲᱟ ᱟᱢ ᱞᱟᱹᱜᱤᱫ ᱤᱧ ᱨᱚᱫᱚᱱᱟ, ᱧᱟᱯᱟᱢ ᱞᱟᱹᱜᱤᱫ ᱢᱚᱱᱮ ᱡᱤᱣᱤ ᱛᱤᱧ ᱱᱟᱴᱩ ᱯᱟᱴᱩᱜᱼᱟ᱾ ᱟᱹᱰᱤ ᱱᱟᱯᱟᱭ ᱱᱟᱦᱟᱜ ᱥᱮᱨᱮᱧ ᱮᱢ ᱟᱸᱡᱚᱢᱟᱫ ᱞᱮᱭᱟ᱾ ᱠᱚᱞᱯᱚᱱᱟ, ᱢᱩᱪᱟᱹᱫ ᱨᱮ ᱡᱩᱫᱤ ᱢᱤᱫᱴᱟᱝ ᱟᱵᱚᱣᱟᱜ ᱡᱟᱦᱟᱸ ᱢᱟᱨᱮ ᱥᱮᱨᱮᱧ, ᱚᱱᱟ ᱢᱤᱫᱴᱟᱝ ᱢᱟᱨᱮ ᱥᱮᱨᱮᱧ ᱡᱩᱫᱤᱢ ᱟᱸᱡᱚᱢ ᱟᱞᱮᱭᱟ, ᱟᱹᱰᱤ ᱱᱟᱯᱟᱭᱚᱜᱼᱟ᱾ ᱢᱟᱨᱮ ᱥᱮᱨᱮᱧ? ᱦᱮᱸ, ᱢᱟᱨᱮ ᱥᱮᱨᱮᱧ᱾ ᱢᱟᱥᱮ ᱢᱤᱫᱴᱟᱝ ᱟᱸᱡᱚᱢ ᱟᱞᱮ ᱢᱮ᱾ ᱤᱧ ᱢᱟᱧ ᱫᱮᱡᱚᱜ ᱠᱟᱱᱟ ᱪᱷᱟᱢᱰᱟ ᱞᱟᱛᱟᱨ ᱫᱟᱹᱣᱲᱟᱹ ᱪᱮᱛᱟᱱ ᱠᱚᱪᱟ ᱨᱮ ᱵᱮᱲᱮ ᱵᱟᱦᱟ ᱢᱩᱞᱤᱱᱮᱱ ᱫᱚ᱾ ᱠᱚᱪᱟ ᱨᱮ ᱵᱮᱲᱮ ᱵᱟᱦᱟ ᱢᱩᱞᱤᱱᱮᱱ ᱫᱚ᱾ ᱚᱰᱚᱝ ᱵᱚᱞᱚ ᱩᱭᱩᱜ ᱫᱟᱫᱚ ᱫᱩᱞᱟ ᱛᱤᱧ ᱵᱮᱱ, ᱦᱤᱡᱩᱜ ᱥᱮᱱᱚᱜ ᱨᱮᱜᱩᱧ ᱵᱟᱦᱟ ᱛᱩᱨᱟᱭ᱾ ᱦᱤᱡᱩᱜ ᱥᱮᱱᱚᱜ ᱨᱮᱜᱩᱧ ᱵᱟᱦᱟ ᱛᱩᱨᱟᱭ᱾ ᱤᱧ ᱢᱟᱧ ᱫᱮᱡᱚᱜ ᱠᱟᱱᱟ ᱪᱷᱟᱢᱰᱟ ᱞᱟᱛᱟᱨ ᱫᱟᱹᱣᱲᱟᱹ ᱪᱮᱛᱟᱱ, ᱠᱚᱪᱟ ᱨᱮ ᱵᱮᱲᱮ ᱵᱟᱦᱟ ᱢᱩᱞᱤᱱᱮᱱ ᱫᱚ᱾ ᱠᱚᱪᱟ ᱨᱮ ᱵᱮᱲᱮ ᱵᱟᱦᱟ ᱢᱩᱞᱤᱱᱮᱱ ᱫᱚ᱾ ᱚᱰᱚᱝ ᱵᱚᱞᱚ ᱩᱭᱩᱜ ᱫᱟᱫᱚ ᱫᱩᱞᱟ ᱛᱤᱧ ᱵᱮᱱ, ᱦᱤᱡᱩᱜ ᱥᱮᱱᱚᱜ ᱨᱮᱜᱩᱧ ᱵᱟᱦᱟ ᱛᱩᱨᱟᱭ᱾ ᱦᱤᱡᱩᱜ ᱥᱮᱱᱚᱜ ᱨᱮᱜᱩᱧ ᱵᱟᱦᱟ ᱛᱩᱨᱟᱭ᱾ ᱦᱤᱡᱩᱜ ᱥᱮᱱᱚᱜ ᱨᱮᱜᱩᱧ ᱵᱟᱦᱟ ᱛᱩᱨᱟᱭ᱾ ᱠᱚᱞᱯᱚᱱᱟ, ᱟᱹᱰᱤ ᱱᱟᱯᱟᱭ ᱢᱟᱨᱮ ᱥᱮᱨᱮᱧ ᱮᱢ ᱟᱸᱡᱚᱢᱟᱫ ᱞᱮᱭᱟ, ᱱᱟᱦᱟᱜ ᱥᱮᱨᱮᱧ ᱦᱚᱸᱢ ᱟᱸᱡᱚᱢ ᱟᱠᱟᱫ ᱞᱮᱭᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱭᱢᱟ ᱞᱟᱝ ᱜᱟᱞᱢᱟᱨᱟᱣ ᱠᱮᱫᱟ, ᱟᱢᱟᱜ ᱡᱤᱭᱚᱱ ᱨᱮᱱᱟᱜ ᱠᱟᱛᱷᱟᱢ ᱞᱟᱹᱭ ᱠᱮᱫᱟ, ᱥᱮᱨᱮᱧ ᱨᱮᱱᱟᱜ ᱠᱟᱛᱷᱟ ᱠᱚᱢ ᱞᱟᱹᱭ ᱠᱮᱫᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱞᱮ ᱪᱟᱞᱟᱢ ᱠᱟᱱᱟ᱾ ᱛᱮᱦᱮᱧ ᱫᱚ ᱮᱱᱠᱷᱟᱱ ᱤᱱᱟᱹᱜ ᱜᱮ, ᱢᱟ ᱡᱚᱦᱟᱨ᱾ ᱦᱮᱸ, ᱡᱚᱦᱟᱨ᱾ ᱧᱟᱯᱟᱢ ᱨᱚᱯᱚᱲ ᱦᱤᱸᱥ ᱨᱮ ᱠᱚᱞᱯᱚᱱᱟ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱱᱛᱟᱲᱤ ᱥᱟᱶᱦᱮᱫ ᱨᱮ ᱵᱟᱞᱠᱤᱥᱳᱨ ᱵᱟᱥᱠᱮᱭᱟᱜ ᱮᱱᱮᱢ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱮᱥᱤᱥᱴᱮᱱᱴ ᱯᱨᱚᱯᱷᱮᱥᱟᱨ ᱛᱚᱯᱚᱱ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾